ᱜᱚᱢᱠᱮ ᱡᱚᱦᱟᱨ ᱜᱮ᱾ ᱡᱚᱦᱟᱨ ᱜᱮ᱾ ᱟᱫᱚ ᱛᱮᱦᱮᱧ ᱫᱚ ᱦᱟᱸᱜ ᱞᱟᱝ ᱦᱮᱡ ᱮᱱᱟ, ᱱᱚᱣᱟ ᱜᱟᱞᱢᱟᱨᱟᱣ ᱢᱤᱫ ᱟᱞᱟᱝ ᱪᱮᱫ ᱞᱮᱠᱟ, ᱡᱟᱦᱟᱸ ᱫᱚ ᱟᱵᱚᱣᱟᱜ ᱥᱟᱶᱦᱮᱫ ᱡᱟᱦᱟᱸ ᱪᱟᱞᱟᱜ ᱠᱟᱱ ᱫᱚ ᱚᱞᱚᱜ ᱯᱚᱲᱦᱚᱱ, ᱟᱵᱚᱣᱟᱜ ᱱᱚᱣᱟ ᱡᱟᱦᱟᱸ ᱪᱟᱞᱟᱜ ᱠᱟᱱᱟ ᱚᱞᱚᱜ ᱯᱚᱲᱦᱚᱱ, ᱵᱟᱨ ᱞᱮᱠᱟᱛᱮ ᱪᱟᱞᱟᱜ ᱠᱟᱱᱟ᱾ ᱵᱟᱨ ᱞᱮᱠᱟᱛᱮ ᱵᱚᱞᱛᱮ ᱟᱵᱚᱣᱟᱜ ᱥᱟᱶᱦᱮᱫ ᱨᱮ ᱡᱟᱦᱟᱸ ᱥᱟᱱᱛᱟᱲᱤ ᱪᱟᱞᱟᱜ ᱠᱟᱱ ᱫᱚ, ᱢᱤᱫᱴᱟᱝ ᱫᱚᱵᱚᱱ ᱞᱟᱹᱭᱫᱟ ᱡᱮ ᱯᱷᱟᱥᱴ ᱞᱮᱝᱜᱩᱭᱮᱡᱽ ᱞᱮᱠᱟ ᱠᱟᱛᱮ᱾ ᱯᱷᱟᱥᱴ ᱞᱮᱝᱜᱩᱭᱮᱡᱽ ᱫᱚ ᱱᱤᱭᱟᱹ ᱜᱮ ᱠᱟᱱᱟ, ᱡᱟᱦᱟᱸ ᱫᱚ ᱟᱵᱚ ᱥᱩᱫᱷᱩ ᱵᱟᱝᱞᱟ ᱵᱟᱫ ᱠᱟᱛᱮ ᱟᱵᱚ ᱥᱟᱱᱛᱟᱲᱤ ᱦᱟᱸᱜ ᱵᱚᱱ ᱯᱟᱲᱦᱟᱜ ᱠᱟᱱᱟ᱾ ᱟᱨ ᱵᱟᱫ ᱵᱟᱹᱠᱤ ᱡᱟᱦᱟᱸ ᱱᱟᱜᱟᱢ ᱥᱮ ᱚᱱᱟ ᱡᱤᱭᱳᱜᱨᱟᱯᱷᱤ, ᱱᱤᱝᱠᱟᱹᱱᱟᱜ ᱠᱚᱫᱚ ᱚᱱᱟ ᱵᱟᱝᱞᱟ ᱜᱮ ᱛᱟᱦᱮᱱ ᱠᱟᱱᱟ᱾ ᱛᱟᱦᱞᱮ ᱱᱚᱝᱠᱟ ᱜᱮ ᱟᱵᱚ ᱳᱭᱮᱥᱴ ᱵᱮᱝᱜᱚᱞ ᱵᱮᱥᱤᱥ ᱛᱮ ᱟᱹᱰᱤ ᱜᱚᱴᱟᱝ ᱥᱠᱩᱞ ᱠᱚᱨᱮ ᱜᱮ ᱱᱚᱣᱟ ᱠᱚ ᱦᱟᱸᱜ ᱪᱟᱞᱟᱜ ᱠᱟᱱ ᱛᱟᱵᱚᱱᱟ, ᱡᱟᱦᱟᱸ ᱫᱚ ᱠᱤᱪᱷᱩ ᱥᱠᱩᱞ ᱫᱚ 5, ᱢᱟᱱᱮ 5 ᱪᱟᱱᱟᱪ ᱠᱷᱚᱱ ᱥᱮ 5 ᱠᱷᱚᱱ ᱦᱚᱸ ᱯᱷᱟᱥᱴ ᱞᱮᱝᱜᱩᱭᱮᱡᱽ ᱠᱚ ᱪᱟᱞᱟᱣ ᱮᱫᱟ᱾ ᱱᱤᱝᱠᱟᱹ ᱠᱟᱛᱮ ᱜᱮ᱾ ᱟᱫᱚ ᱚᱱᱟ ᱦᱟᱸᱜ ᱞᱟᱦᱟᱨᱮ ᱞᱟᱝ ᱦᱚᱸᱜᱼᱚᱭ ᱞᱟᱝ ᱧᱟᱯᱟᱢ ᱟᱠᱟᱱ, ᱛᱟᱦᱞᱮ ᱫᱤᱥᱚᱢ ᱦᱚᱲ ᱠᱟᱹᱡ ᱞᱟᱝ ᱞᱟᱹᱭ ᱟᱠᱚᱣᱟ ᱡᱮ ᱤᱧᱟᱹᱜ ᱧᱩᱛᱩᱢ ᱫᱚ ᱢᱚᱱᱰᱚᱞ ᱥᱚᱨᱮᱱ, ᱵᱟᱦᱤᱨᱜᱨᱟᱢ ᱠᱮ ᱵᱷᱤ ᱦᱟᱭ ᱥᱠᱩᱞ, ᱥᱟᱱᱛᱟᱲᱤ ᱢᱟᱪᱮᱫ ᱞᱮᱠᱟ ᱠᱟᱛᱮ ᱜᱮ ᱱᱤᱛᱚᱜ ᱦᱟᱸᱜ ᱵᱟᱦᱟᱞ ᱢᱤᱱᱟᱹᱧᱟ᱾ ᱟᱨ ᱡᱚᱦᱟᱨ ᱜᱮ, ᱤᱧ ᱫᱚ ᱥᱳᱵᱷᱟᱨᱟᱢ ᱦᱮᱢᱵᱨᱚᱢ, ᱱᱚᱣᱟ ᱫᱚᱦᱤᱡᱩᱲᱤ ᱢᱚᱦᱟᱛᱢᱟ ᱵᱤᱫᱽᱫᱟᱯᱤᱴ ᱨᱮᱱ ᱥᱟᱱᱛᱟᱲᱤ ᱢᱟᱪᱮᱫ᱾ ᱥᱟᱱᱛᱟᱲᱤ ᱢᱟᱪᱮᱫ᱾ ᱛᱟᱦᱞᱮ ᱱᱚᱜᱼᱚ ᱱᱚᱣᱟ ᱡᱟᱦᱟᱸ ᱥᱚᱞᱵᱷ ᱞᱟᱝ ᱪᱮᱥᱴᱟᱭᱮᱫᱟ ᱡᱮ ᱯᱟᱹᱴᱷᱩᱣᱟᱹ ᱠᱚ ᱱᱚᱣᱟ ᱠᱚ ᱵᱟᱲᱟᱭ ᱠᱟᱛᱮ ᱟᱠᱚ ᱦᱚᱸ ᱡᱟᱛᱮ ᱠᱚ ᱠᱟᱹᱢᱤ ᱨᱮ ᱞᱟᱜᱟᱜ ᱢᱟ᱾ ᱛᱟᱦᱞᱮ ᱱᱚᱜᱼᱚᱭ ᱦᱟᱸᱜ ᱞᱟᱝ ᱞᱟᱹᱭ ᱠᱮᱫᱟ ᱡᱮ ᱯᱷᱟᱥᱴ ᱞᱮᱝᱜᱩᱭᱮᱡᱽ ᱡᱮ ᱥᱟᱱᱛᱟᱲᱤ ᱥᱟᱛᱟᱢ᱾ ᱟᱨ ᱢᱤᱫᱴᱮᱱ ᱡᱟᱦᱟᱸ ᱪᱟᱞᱟᱜ ᱠᱟᱱ ᱛᱟᱵᱚᱱᱟ, ᱡᱟᱦᱟᱸ ᱫᱚ ᱢᱤᱰᱤᱭᱟᱢ, ᱚᱱᱟ ᱫᱚ ᱡᱟᱦᱟᱸ ᱠᱚ ᱪᱟᱞᱟᱜ ᱠᱟᱱᱟ ᱡᱮ ᱴᱳᱴᱟᱞᱤ ᱡᱟᱦᱟᱸ ᱫᱚ ᱥᱟᱱᱛᱟᱲᱤ ᱛᱮᱜᱮ ᱮᱠᱫᱚᱢ, ᱢᱟᱱᱮ ᱚᱞᱪᱤᱠᱤ ᱛᱮᱜᱮ᱾ ᱦᱳᱭ᱾ ᱚᱞᱪᱤᱠᱤ ᱛᱮᱜᱮ ᱠᱚ ᱚᱞᱮᱫ ᱛᱟᱵᱚᱱᱟ ᱦᱟᱸᱜ, ᱟᱵᱚᱣᱟᱜ ᱥᱟᱱᱛᱟᱲᱤ ᱯᱟᱹᱨᱥᱤ ᱫᱚ ᱚᱞᱪᱤᱠᱤ ᱛᱮᱜᱮ᱾ ᱟᱨ ᱱᱚᱣᱟ ᱫᱚ ᱦᱩᱭᱩᱜ ᱠᱟᱱᱟ ᱢᱤᱰᱤᱭᱟᱢ ᱞᱮᱠᱟ ᱠᱟᱛᱮ ᱞᱟᱹᱭ ᱞᱮᱠᱷᱟᱱ ᱡᱮ ᱤᱝᱞᱤᱥ ᱛᱮᱫ ᱜᱮ ᱛᱟᱦᱮᱱ ᱠᱟᱱᱟ᱾ ᱦᱮᱸ᱾ ᱟᱨ ᱵᱟᱫ ᱵᱟᱹᱠᱤ ᱡᱚᱛᱚ ᱜᱮ ᱛᱚ ᱱᱚᱣᱟ ᱥᱟᱱᱛᱟᱲᱤ ᱠᱟᱱᱟ᱾ ᱦᱮᱸ, ᱡᱟᱦᱟᱸ ᱫᱚ ᱥᱟᱱᱛᱟᱲᱤ᱾ ᱤᱛᱤᱦᱟᱥ, ᱦᱤᱥᱴᱨᱤ ᱫᱚ ᱦᱩᱭᱩᱜ ᱠᱟᱱ ᱛᱟᱢᱟ ᱟᱵᱚ ᱱᱟᱜᱟᱢ ᱠᱟᱱᱟ, ᱡᱤᱭᱳᱜᱨᱟᱯᱷᱤ ᱚᱛᱱᱚᱜ ᱠᱟᱱᱟ᱾ ᱚᱱᱟ ᱠᱚ ᱡᱟᱦᱟᱸ ᱢᱮᱱᱟᱜ ᱟᱠᱟᱫ ᱫᱚ, ᱵᱟᱝᱞᱟ ᱨᱮ ᱡᱟᱦᱟᱸ ᱵᱚᱱ ᱯᱟᱲᱦᱟᱣ ᱧᱟᱢ ᱮᱫᱟ, ᱳᱭᱮᱥᱴ ᱵᱮᱝᱜᱚᱞ ᱨᱮᱱᱟᱜ ᱡᱟᱦᱟᱸ ᱥᱤᱞᱮᱵᱟᱥ ᱠᱟᱱᱟ, ᱚᱱᱟ ᱵᱟᱝᱞᱟ ᱜᱮ ᱠᱤᱱᱛᱩ ᱚᱱᱟ ᱥᱟᱱᱛᱟᱲᱤ ᱛᱮᱠᱚ ᱯᱟᱲᱦᱟᱣᱮᱫ᱾ ᱦᱳᱭ᱾ ᱟᱨ ᱱᱚᱜᱼᱚ ᱱᱚᱣᱟ ᱡᱟᱦᱟᱸ ᱟᱵᱚᱣᱟᱜ ᱥᱟᱱᱛᱟᱲᱤ ᱞᱮᱝᱜᱩᱭᱮᱡᱽ ᱡᱟᱦᱟᱸ ᱢᱮᱱᱟᱜ ᱫᱚ, ᱟᱵᱚᱣᱟᱜ ᱥᱟᱶᱦᱮᱫ, ᱦᱮᱸ᱾ ᱡᱮᱢᱚᱱ ᱟᱵᱚ ᱱᱚᱣᱟ 10 ᱪᱟᱱᱟᱪ ᱨᱮ ᱢᱮᱱᱟᱜᱼᱟ ᱥᱟᱶᱦᱮᱫ ᱯᱤᱸᱰᱟᱹ᱾ ᱦᱳᱭ᱾ ᱛᱟᱦᱞᱮ ᱚᱱᱟ ᱫᱚ, ᱚᱱᱟ ᱛᱮᱫ ᱥᱤᱞᱮᱵᱟᱥ ᱫᱚ, ᱚᱱᱟ ᱫᱚ ᱥᱟᱶᱦᱮᱫ ᱥᱟᱱᱛᱟᱲᱤ ᱞᱮᱠᱟ ᱠᱟᱛᱮ ᱜᱮ ᱢᱮᱱᱟᱜᱼᱟ᱾ ᱢᱮᱱᱟᱜ ᱟᱠᱟᱫᱟ᱾ ᱟᱫᱚ ᱱᱤᱭᱟᱹ ᱫᱷᱟᱣ ᱡᱟᱦᱟᱸ 11, 12 ᱥᱮᱫ ᱛᱮ ᱡᱟᱦᱟᱸ ᱫᱚ ᱢᱟᱱᱮ ᱥᱮᱢᱮᱥᱴᱟᱨ ᱞᱮᱠᱟ ᱠᱟᱛᱮ ᱦᱮᱡ ᱟᱠᱟᱱ ᱛᱮ ᱥᱤᱞᱮᱵᱟᱥ ᱪᱮᱧᱡᱽ ᱟᱠᱟᱫᱟ ᱠᱚ, ᱦᱳᱭ, ᱪᱮᱧᱡᱽ ᱟᱠᱟᱫᱟ, ᱱᱟᱣᱟ ᱧᱮᱞ ᱥᱤᱞᱮᱵᱟᱥ, ᱱᱟᱣᱟ ᱥᱤᱞᱮᱵᱟᱥ ᱦᱮᱡ ᱟᱠᱟᱱᱟ᱾ ᱠᱤᱱᱛᱩ 10 ᱪᱟᱱᱟᱪ ᱫᱚ ᱦᱟᱸᱜ ᱤᱱᱟᱹ ᱛᱮᱜᱮ ᱠᱚ ᱮᱢ ᱮᱫᱟ, ᱢᱟᱨᱮᱭᱟᱜ ᱛᱮᱜᱮ ᱠᱚ ᱮᱢ ᱮᱫᱟ᱾ ᱟᱨ ᱱᱤᱭᱟᱹ ᱫᱷᱟᱣ ᱡᱟᱦᱟᱸ 12 ᱪᱟᱱᱟᱪ ᱦᱚᱸ ᱠᱤᱱᱛᱩ ᱢᱟᱨᱮᱭᱟᱜ ᱛᱮᱜᱮ ᱦᱟᱸᱜ ᱠᱚ ᱮᱢ ᱮᱫᱟ ᱱᱤᱭᱟᱹ ᱫᱷᱟᱣ ᱠᱚ᱾ ᱦᱮᱸ, ᱛᱟᱭᱚᱢ ᱠᱟᱞᱚᱢ ᱠᱷᱚᱱ ᱫᱚ ᱩᱱᱠᱩ ᱫᱚ ᱦᱟᱸᱜ ᱠᱚ ᱚᱱᱟ ᱥᱤᱞᱮᱵᱟᱥ ᱠᱚ ᱧᱟᱢ ᱮᱫᱟ᱾ ᱦᱳᱭ᱾ ᱟᱫᱚ ᱱᱚᱜᱼᱚ ᱱᱚᱣᱟ ᱥᱤᱞᱮᱵᱟᱥ ᱠᱟᱛᱮ ᱜᱮ ᱞᱟᱝ ᱜᱟᱞᱢᱟᱨᱟᱣᱟ, 10 ᱪᱟᱱᱟᱪ ᱨᱮᱭᱟᱜ᱾ 10 ᱪᱟᱱᱟᱪ ᱨᱮ ᱡᱟᱦᱟᱸ ᱢᱮᱱᱟᱜ ᱫᱚ ᱥᱟᱶᱦᱮᱫ ᱵᱤᱰᱟᱹᱣ᱾ ᱦᱮᱸ᱾ ᱟᱞᱟᱝ ᱱᱚᱜᱼᱚ ᱱᱟ ᱦᱟᱸᱜ ᱞᱟᱝ ᱜᱟᱞᱢᱟᱨᱟᱣ ᱢᱤᱫᱟ, ᱟᱢ ᱦᱚᱸ ᱡᱟᱦᱟᱸ ᱠᱚ ᱞᱟᱹᱭ ᱛᱟᱞᱟᱝᱟ, ᱤᱧ ᱦᱚᱸ ᱤᱧ ᱞᱟᱹᱭᱟ᱾ ᱦᱮᱸ᱾ ᱚᱱᱟ ᱠᱩᱠᱞᱤ ᱠᱚ ᱟᱞᱟᱝ ᱜᱮ ᱦᱟᱸᱜ ᱞᱟᱝ ᱜᱟᱞᱢᱟᱨᱟᱣᱟ᱾ ᱦᱮᱸ᱾ ᱮᱨᱯᱚᱨ ᱡᱟᱦᱟᱸ ᱠᱩᱠᱞᱤ ᱠᱚ ᱛᱟᱦᱮᱱ ᱠᱷᱟᱱ ᱛᱟᱭᱚᱢ ᱫᱟᱨᱟᱢ ᱚᱱᱟ ᱫᱚ ᱦᱟᱸᱜ ᱟᱨ ᱞᱟᱝ ᱞᱟᱹᱭ ᱟᱠᱚ ᱥᱮ ᱥᱚᱞᱵᱷ ᱜᱟᱱᱚᱜᱼᱟ ᱛᱤᱱᱟᱹᱜ ᱴᱟ ᱪᱮᱥᱴᱟᱭᱟ᱾ ᱟᱨ ᱜᱟᱞᱢᱟᱨᱟᱣ ᱫᱚ ᱱᱤᱦᱟᱹᱛ ᱫᱚᱨᱠᱟᱨ ᱠᱟᱱ ᱜᱮᱭᱟ, ᱪᱮᱫᱟᱜ ᱥᱮ ᱵᱟᱝᱢᱟ ᱟᱹᱰᱤᱜᱟᱱ ᱵᱤᱫᱽᱫᱟᱹᱜᱟᱲ ᱠᱚᱨᱮ ᱯᱟᱹᱴᱷᱩᱣᱟᱹ ᱠᱚ ᱯᱟᱲᱦᱟᱜ ᱠᱟᱱ ᱛᱟᱵᱚᱱᱟ, ᱱᱚᱣᱟ ᱠᱚᱥᱪᱟᱱ ᱠᱚᱨᱮᱱᱟᱜ ᱯᱮᱴᱟᱨᱱ ᱠᱚᱦᱚᱸ ᱮᱠᱷᱚᱱ ᱵᱟᱠᱚ ᱵᱩᱡᱽ ᱫᱟᱲᱮᱭᱟᱜ ᱠᱟᱱᱟ᱾ ᱠᱚᱥᱪᱟᱱ ᱪᱮᱫ ᱞᱮᱠᱟ ᱧᱩᱨᱩᱜᱼᱟ ᱦᱟᱸᱜ, ᱱᱚᱣᱟ ᱦᱚᱸ ᱵᱟᱠᱚ ᱴᱷᱟᱹᱣᱠᱟᱹ ᱫᱟᱲᱮᱭᱟᱜ ᱠᱟᱱᱟ᱾ ᱟᱨ ᱢᱟᱱᱮ ᱜᱚᱢᱠᱮ ᱠᱚᱦᱚᱸ ᱠᱟᱹᱴᱤᱡ ᱱᱚᱣᱟ ᱨᱮ ᱜᱟᱞᱢᱟᱨᱟᱣ ᱛᱮ ᱠᱟᱹᱴᱤᱡ ᱟᱸᱡᱚᱢ ᱡᱚᱝ ᱛᱮ ᱟᱹᱰᱤ ᱜᱟᱱ ᱠᱚ ᱩᱯᱠᱟᱹᱨᱚᱜᱼᱟ᱾ ᱱᱚᱣᱟ ᱦᱚᱸ ᱦᱳᱭ ᱫᱚᱨᱠᱟᱨ ᱠᱟᱱ ᱜᱮᱭᱟ᱾ ᱱᱤᱛᱚᱜ ᱧᱮᱞᱚᱜ ᱠᱟᱱᱟ ᱡᱮ ᱡᱟᱦᱟᱸ ᱠᱚ ᱠᱚᱥᱪᱟᱱ ᱠᱚᱠᱚ, ᱢᱟᱱᱮ ᱠᱩᱠᱞᱤ ᱥᱟᱠᱟᱢ ᱠᱚᱠᱚ ᱮᱢ ᱮᱫᱟ, ᱚᱞ ᱫᱟᱠᱚ, ᱮᱱᱠᱷᱟᱱ ᱢᱤᱫᱴᱟᱝ ᱫᱟᱜᱽ ᱨᱮᱭᱟᱜ ᱜᱮ ᱡᱟᱦᱟᱸ ᱫᱚ ᱵᱟᱨᱭᱟ ᱮᱢ ᱨᱮᱭᱟᱜ ᱞᱟᱹᱠᱛᱤ ᱢᱮᱱᱟᱜᱼᱟ, ᱩᱱᱤ ᱫᱚ ᱯᱮᱭᱟ ᱫᱷᱟᱹᱵᱤᱡ, ᱯᱩᱱᱭᱟ ᱫᱷᱟᱹᱵᱤᱡ ᱦᱚᱸ ᱚᱞ ᱫᱟᱭ, ᱡᱟᱦᱟᱸ ᱫᱚ ᱚᱱᱟ ᱫᱚ ᱞᱟᱹᱠᱛᱤ ᱵᱟᱹᱱᱩᱜᱼᱟ᱾ ᱦᱳᱭ᱾ ᱦᱮᱸ, ᱞᱟᱹᱠᱛᱤ ᱵᱟᱹᱱᱩᱜᱼᱟ᱾ ᱚᱱᱟ ᱛᱮᱜᱮ ᱩᱱᱠᱩᱣᱟᱜ ᱴᱟᱭᱤᱢ ᱦᱚᱸ ᱚᱸᱰᱮ ᱪᱟᱵᱟᱜ ᱠᱟᱱ ᱛᱟᱠᱚᱣᱟ᱾ ᱦᱮᱸ᱾ ᱠᱤᱱᱛᱩ ᱠᱟᱹᱢᱤ ᱨᱮᱫᱚ ᱵᱟᱝ ᱞᱟᱜᱟᱜ᱾ ᱵᱟᱝ ᱞᱟᱜᱟᱜ᱾ ᱢᱩᱪᱟᱹᱫ ᱥᱮᱫ ᱫᱚ ᱧᱮᱞ ᱠᱮᱫᱟᱭ ᱡᱮ ᱱᱚᱣᱟ ᱫᱚ ᱵᱟᱝ ᱮᱢ ᱨᱮᱭᱟᱜ ᱠᱟᱛᱷᱟ, ᱠᱤᱱᱛᱩ ᱛᱟᱭᱚᱢ ᱥᱮᱫ ᱡᱟᱦᱟᱸ ᱚᱞ ᱨᱮᱭᱟᱜ, ᱚᱱᱟ ᱫᱚ ᱵᱟᱭ ᱚᱞ ᱫᱟᱲᱮᱭᱟᱜ ᱠᱟᱱᱟ᱾ ᱦᱳᱭ᱾ ᱚᱸᱰᱮ ᱦᱚᱭᱛᱳ ᱯᱨᱚᱥᱱᱚ ᱴᱷᱟᱹᱣᱠᱟᱹ ᱥᱟᱺᱦᱤᱡ ᱵᱟᱭ ᱯᱟᱲᱦᱟᱣ ᱠᱟᱫᱟ ᱡᱮ ᱱᱚᱰᱮ ᱫᱚ ᱵᱟᱨᱭᱟ ᱨᱮᱱᱟᱜ ᱛᱮᱞᱟ ᱮᱢᱚᱜ ᱦᱩᱭᱩᱜᱼᱟ, ᱯᱩᱱᱭᱟ ᱜᱟᱱ ᱯᱨᱚᱥᱱᱚ ᱠᱚ ᱮᱢ ᱠᱟᱫᱟ᱾ ᱟᱫᱚ ᱦᱚᱸᱜᱼᱚ ᱱᱟ ᱠᱷᱮᱛᱨᱮ ᱵᱟᱨᱭᱟ ᱚᱞᱚᱜ ᱦᱩᱭᱩᱜᱼᱟ, ᱱᱚᱣᱟ ᱫᱚ ᱵᱟᱝ ᱩᱭᱦᱟᱹᱨ ᱠᱟᱛᱮ ᱱᱚᱣᱟ ᱫᱚ ᱠᱚᱥᱪᱟᱱ ᱮ ᱥᱚᱦᱚᱡ ᱧᱚᱜ ᱮ ᱧᱟᱢᱮᱫ ᱠᱷᱟᱱ ᱫᱚ ᱯᱩᱨᱟᱹ ᱚᱞ ᱤᱫᱤ ᱠᱟᱜ ᱠᱟᱱᱟ ᱯᱮᱭᱟ ᱜᱟᱱ᱾ ᱟᱫᱚ ᱛᱟᱭᱚᱢ ᱛᱮ ᱥᱚᱢᱚᱭ ᱠᱚᱦᱚᱸ ᱠᱟᱹᱴᱤᱡ ᱠᱚᱢᱚᱜ ᱠᱟᱱ ᱛᱟᱭᱟ᱾ ᱡᱟᱠ ᱜᱮ, ᱡᱚᱛᱚ ᱠᱚ ᱱᱚᱣᱟ ᱧᱮᱞ ᱥᱟᱢᱴᱟᱣ, ᱟᱸᱡᱚᱢ ᱥᱟᱢᱴᱟᱣ ᱟᱵᱚᱱ᱾ ᱦᱮᱸ᱾ ᱱᱚᱜᱼᱚ ᱱᱟ ᱦᱟᱸᱜ ᱯᱳᱭᱞᱳ ᱞᱟᱝ ᱧᱮᱞᱟ ᱡᱮ ᱪᱮᱫ ᱪᱮᱫ ᱠᱚ ᱪᱮᱛᱟᱱ ᱨᱮ ᱦᱟᱸᱜ ᱩᱱᱠᱩ ᱵᱤᱱᱤᱰ ᱮᱢ ᱦᱩᱭᱩᱜ ᱠᱟᱱ ᱛᱟᱠᱚᱣᱟ, ᱡᱟᱦᱟᱸ 10 ᱪᱟᱱᱟᱪ ᱨᱮᱱ ᱯᱟᱹᱴᱷᱩᱣᱟᱹ᱾ ᱥᱤᱞᱮᱵᱟᱥ ᱛᱮ ᱟᱨᱠᱤ ᱪᱮᱫ ᱢᱮᱱᱟᱜᱼᱟ? ᱥᱤᱞᱮᱵᱟᱥ ᱛᱮ ᱪᱮᱫ ᱢᱮᱱᱟᱜᱼᱟ? ᱦᱳᱭ᱾ ᱛᱚ ᱱᱚᱣᱟ ᱱᱤᱭᱟᱹ ᱫᱷᱟᱣ ᱡᱟᱦᱟᱸ ᱵᱳᱭ ᱱᱚᱰᱮ ᱦᱮᱡ ᱟᱠᱟᱱ ᱥᱮ ᱠᱚ ᱧᱟᱢ ᱟᱠᱟᱫ ᱛᱟᱵᱚᱱᱟ ᱯᱟᱹᱴᱷᱩᱣᱟᱹ ᱠᱚ, ᱚᱱᱟ ᱠᱚ ᱧᱟᱢ ᱟᱠᱟᱫ ᱛᱟᱵᱚᱱᱟ ᱛᱚ? 2022 ᱨᱮᱱᱟᱜ, ᱡᱟᱦᱟᱸ ᱫᱚ ᱰᱤᱥᱮᱢᱵᱚᱨ ᱰᱤᱥᱮᱢᱵᱚᱨ ᱨᱮᱱᱟᱜ ᱪᱷᱟᱯᱟ ᱨᱮ, ᱡᱟᱦᱟᱸ ᱫᱚ ᱤᱛᱩᱱ ᱟᱥᱲᱟ ᱠᱚᱨᱮ ᱪᱟᱞᱟᱣ ᱟᱠᱟᱱᱟ ᱡᱟᱦᱟᱸ᱾ ᱚᱱᱟ ᱨᱮ ᱡᱟᱦᱟᱸ ᱢᱮᱱᱟᱜ ᱟᱠᱟᱫ ᱛᱟᱵᱚᱱᱟ ᱱᱚᱰᱮ, ᱠᱟᱹᱦᱱᱤ ᱢᱮᱱᱟᱜ ᱟᱠᱟᱫᱟ, ᱟᱱᱟᱴ, ᱚᱞ ᱟᱠᱟᱫᱟᱭ ᱢᱚᱱᱰᱚᱞ ᱥᱚᱨᱮᱱ᱾ ᱢᱚᱱᱰᱚᱞ ᱥᱚᱨᱮᱱ᱾ ᱥᱤᱧᱚᱛ ᱥᱟᱸᱜᱷᱟᱨ, ᱡᱟᱦᱟᱸ ᱫᱚ ᱚᱱᱚᱬᱦᱮ ᱠᱟᱱᱟ᱾ ᱚᱱᱚᱬᱦᱮ ᱠᱟᱱᱟ᱾ ᱱᱚᱣᱟ ᱫᱚ ᱛᱚᱨᱡᱚᱢᱟ ᱚᱱᱚᱬᱦᱮ ᱠᱟᱱᱟ᱾ ᱨᱚᱵᱤᱱᱫᱨᱚᱱᱟᱛᱷ ᱴᱷᱟᱠᱩᱨᱟᱜ ᱠᱟᱱᱟ᱾ ᱱᱚᱣᱟ ᱫᱚᱭ ᱛᱚᱨᱡᱚᱢᱟ ᱟᱠᱟᱫᱟ ᱱᱚᱵᱤᱱ ᱵᱮᱥᱨᱟ᱾ ᱱᱚᱣᱟ ᱢᱟᱭᱮᱨ ᱟᱦᱟᱱ, ᱡᱟᱦᱟᱸ ᱫᱚ ᱵᱟᱝᱞᱟ ᱚᱱᱚᱬᱦᱮ ᱠᱷᱚᱱ ᱱᱚᱣᱟ ᱫᱚ ᱛᱚᱨᱡᱚᱢᱟ ᱠᱟᱱᱟ᱾ ᱤᱱᱟᱹ ᱛᱟᱭᱚᱢ ᱡᱟᱦᱟᱸ ᱫᱚ ᱥᱮᱸᱫᱽᱨᱟ, ᱱᱚᱣᱟ ᱠᱟᱹᱦᱱᱤ ᱠᱟᱱᱟ, ᱢᱟᱹᱱ ᱥᱤᱝᱨᱟᱹᱭ ᱢᱩᱨᱢᱩ ᱚᱞ᱾ ᱮᱨᱯᱚᱨ ᱤᱧᱟᱹᱜ ᱫᱤᱥᱚᱢ ᱚᱱᱚᱬᱦᱮ ᱠᱟᱱᱟ, ᱚᱱᱟ ᱫᱚ ᱥᱩᱵᱳᱫᱷ ᱦᱟᱸᱥᱫᱟ᱾ ᱮᱨᱯᱚᱨ ᱥᱤᱨᱤᱡᱽ ᱠᱷᱚᱱ ᱥᱟᱹᱨᱤᱛᱮ, ᱱᱚᱣᱟ ᱫᱚ ᱚᱱᱚᱞ ᱠᱟᱱᱟ, ᱱᱚᱣᱟ ᱫᱚ ᱥᱚᱭᱞᱚᱡᱟᱱᱚᱱᱫᱚ ᱦᱟᱸᱥᱫᱟ ᱚᱞ ᱠᱟᱱᱟ᱾ ᱮᱨᱯᱚᱨ ᱢᱮᱱᱟᱜᱼᱟ ᱵᱤᱨ ᱪᱩᱢᱟᱹᱲᱟ ᱨᱮ, ᱱᱚᱣᱟ ᱫᱚ ᱚᱱᱚᱬᱦᱮ, ᱡᱟᱦᱟᱸ ᱫᱚ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ᱾ ᱱᱚᱰᱮ ᱪᱟᱸᱫᱚ ᱵᱚᱸᱜᱟ ᱱᱮᱦᱚᱨ, ᱡᱟᱦᱟᱸ ᱫᱚ ᱚᱱᱚᱬᱦᱮ, ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱱᱟ ᱱᱚᱣᱟ᱾ ᱟᱨ ᱫᱷᱟᱹᱨᱛᱤ ᱯᱩᱨᱤ ᱨᱮᱱ ᱡᱤᱵᱽ ᱡᱤᱭᱟᱹᱞᱤ, ᱫᱟᱨᱮ ᱱᱟᱹᱲᱤ ᱟᱨ ᱠᱷᱮᱨᱣᱟᱲ ᱞᱟᱠᱪᱟᱨ, ᱚᱱᱚᱞ ᱠᱟᱱᱟ᱾ ᱱᱚᱣᱟ ᱫᱚᱭ ᱚᱞ ᱟᱠᱟᱫᱟ ᱥᱤᱨᱚᱱ ᱢᱩᱨᱢᱩ᱾ ᱤᱧᱟᱜ ᱢᱮᱫ ᱛᱮ ᱡᱚᱜᱚᱫᱤᱥ ᱪᱚᱱᱫᱨᱚ, ᱱᱚᱣᱟ ᱫᱚ ᱚᱱᱚᱞ, ᱚᱞ ᱟᱠᱟᱫᱟᱭ ᱦᱮᱢᱚᱱᱛᱚ ᱦᱮᱢᱵᱨᱚᱢ᱾ ᱚᱛ ᱟᱨ ᱯᱟᱹᱨᱥᱤ ᱥᱤᱨᱡᱚᱱ ᱨᱮᱭᱟᱜ ᱠᱟᱛᱷᱟ, ᱱᱚᱣᱟ ᱫᱚ ᱚᱱᱚᱞ ᱠᱟᱱᱟ, ᱚᱞ ᱟᱠᱟᱫᱟ ᱠᱩᱥᱚᱞ ᱵᱟᱥᱠᱮ᱾ ᱡᱟᱹᱛᱤ ᱢᱮᱞᱟ, ᱱᱚᱣᱟ ᱫᱚ ᱚᱱᱚᱬᱦᱮ ᱠᱟᱱᱟ, ᱥᱟᱹᱫᱷᱩ ᱨᱟᱢᱪᱟᱸᱫᱽ ᱢᱩᱨᱢᱩᱣᱟᱜ᱾ ᱩᱭᱦᱟᱹᱨ, ᱱᱚᱣᱟ ᱫᱚ ᱚᱱᱚᱬᱦᱮ ᱠᱟᱱᱟ, ᱚᱞ ᱟᱠᱟᱫᱟᱭ ᱥᱩᱠᱪᱟᱸᱫᱽ ᱥᱚᱨᱮᱱ᱾ ᱠᱟᱹᱴᱤᱡ ᱜᱮᱭᱟᱱ, ᱡᱟᱦᱟᱸ ᱫᱚ ᱛᱤᱞᱠᱟᱹ ᱢᱟᱹᱡᱷᱤ, ᱫᱩᱠᱷᱤᱨᱟᱢ ᱢᱩᱨᱢᱩ ᱚᱞ ᱟᱠᱟᱫᱟᱭ᱾ ᱟᱨ ᱱᱚᱰᱮ ᱢᱮᱱᱟᱜᱼᱟ ᱚᱱᱚᱬᱦᱮ ᱫᱚᱞᱢᱟ ᱵᱩᱨᱩ ᱪᱮᱛᱟᱱ ᱨᱮ, ᱴᱷᱟᱠᱩᱨ ᱯᱨᱚᱥᱟᱫᱽ ᱢᱩᱨᱢᱩᱣᱟᱜ ᱚᱞ᱾ ᱟᱨ ᱚᱱᱚᱞ ᱢᱮᱱᱟᱜ ᱟᱠᱟᱫᱟ ᱫᱟᱢᱤᱱᱤ ᱠᱚ, ᱡᱟᱦᱟᱸ ᱫᱚ ᱥᱚᱵᱷᱟᱱᱟᱛᱷ ᱵᱮᱥᱨᱟ᱾ ᱟᱨ ᱱᱚᱰᱮ ᱦᱚᱸ ᱚᱞ ᱠᱚᱨᱟ ᱜᱮ ᱢᱮᱱᱟᱜ ᱟᱠᱟᱫᱟ ᱡᱮ ᱤᱯᱤᱞ ᱪᱤᱱᱦᱟᱹ, ᱱᱚᱜᱼᱚ ᱱᱚᱣᱟ ᱠᱚᱜᱮ ᱚᱱᱚᱬᱦᱮ, ᱚᱱᱚᱞ, ᱠᱟᱹᱦᱱᱤ ᱠᱚ, ᱱᱚᱣᱟ ᱠᱚᱜᱮ ᱟᱵᱚᱣᱟᱜ ᱯᱚᱲᱦᱚᱱ ᱨᱮᱭᱟᱜ ᱠᱟᱱᱟ, ᱡᱟᱦᱟᱸ ᱫᱚ ᱥᱤᱞᱮᱵᱟᱥ ᱨᱮ ᱡᱟᱦᱟᱸ ᱠᱚ ᱟᱵᱚ ᱵᱤᱱᱤᱰ ᱨᱮ ᱦᱤᱡᱩᱜᱼᱟ, ᱱᱚᱜᱼᱚ ᱱᱚᱣᱟ ᱠᱚ ᱠᱟᱱᱟ᱾ ᱦᱮᱸ, ᱦᱮᱸ᱾ ᱟᱫᱚ ᱱᱚᱜᱼᱚ ᱱᱚᱣᱟ ᱠᱚ ᱪᱮᱛᱟᱱ ᱨᱮᱜᱮ ᱦᱟᱸᱜ ᱯᱟᱹᱴᱷᱩᱣᱟᱹ ᱫᱚ ᱯᱟᱲᱦᱟᱣ ᱦᱩᱭᱩᱜ ᱠᱟᱱ ᱛᱟᱠᱚᱣᱟ᱾ ᱦᱳᱭ, ᱦᱳᱭ, ᱚᱸᱰᱮ ᱟᱨᱚ ᱠᱟᱹᱴᱤᱡ ᱞᱟᱝ ᱞᱟᱹᱭ ᱢᱮᱥᱟᱜᱼᱟ ᱦᱟᱸᱜ᱾ ᱦᱳᱭ᱾ ᱡᱟᱦᱟᱸᱭ ᱠᱚᱴᱷᱮᱱ ᱦᱚᱭᱛᱳ ᱢᱟᱨᱮ ᱵᱳᱭ ᱢᱮᱱᱟᱜ ᱟᱠᱟᱫᱟ, ᱚᱱᱟ ᱨᱮᱫᱚ ᱦᱟᱸᱜ ᱱᱚᱣᱟ ᱥᱟᱱᱟ ᱧᱩᱛᱩᱢᱟᱱ ᱢᱤᱫᱴᱟᱝ ᱠᱚᱵᱤᱛᱟ ᱯᱮ ᱧᱟᱢᱟ ᱥᱮ ᱚᱱᱚᱬᱦᱮ ᱯᱮ ᱧᱟᱢᱟ᱾ ᱟᱫᱚ ᱚᱱᱟ ᱫᱚ ᱦᱟᱸᱜ ᱱᱟᱣᱟ ᱟᱹᱨᱩ ᱯᱷᱮᱨᱟᱣ ᱠᱟᱛᱮ ᱦᱟᱸᱜ ᱚᱱᱟ ᱩᱭᱦᱟᱹᱨ ᱚᱱᱚᱬᱦᱮ ᱠᱚ ᱫᱚᱦᱚ ᱟᱠᱟᱫᱟ᱾ ᱮᱢ ᱟᱠᱟᱫ ᱠᱚ ᱡᱟᱦᱟᱸ ᱥᱤᱞᱮᱵᱟᱥ ᱨᱮ᱾ ᱟᱨ ᱱᱚᱰᱮ ᱫᱚ ᱵᱟᱹᱱᱩᱜ ᱟᱠᱟᱫᱼᱟ, ᱱᱚᱰᱮ ᱫᱚ ᱦᱟᱸᱜ ᱥᱩᱫᱷᱩ ᱥᱟᱶᱦᱮᱫ ᱛᱮᱜᱮ ᱞᱟᱝ ᱧᱮᱞ ᱠᱮᱫᱟ᱾ ᱮᱨᱯᱚᱨ ᱢᱮᱱᱟᱜᱼᱟ ᱨᱚᱱᱚᱲ, ᱨᱚᱱᱚᱲ ᱦᱚᱸ ᱚᱱᱟ ᱵᱷᱟᱜᱽ ᱦᱟᱹᱴᱤᱧ ᱠᱚᱨᱟ ᱢᱮᱱᱟᱜᱼᱟ᱾ ᱦᱮᱸ᱾ ᱟᱨ ᱢᱤᱫᱴᱮᱱ ᱢᱮᱱᱟᱜᱼᱟ ᱠᱩᱱᱤ᱾ ᱠᱩᱱᱤ, ᱦᱳᱭ᱾ ᱦᱳᱭ, ᱛᱟᱦᱞᱮ ᱱᱤᱭᱟᱹ ᱠᱚ ᱪᱮᱛᱟᱱ ᱨᱮᱜᱮ 10 ᱪᱟᱱᱟᱪ ᱨᱮᱱ ᱡᱟᱦᱟᱸ ᱯᱟᱹᱴᱷᱩᱣᱟᱹ ᱠᱚᱠᱚ ᱮᱢ ᱛᱟᱵᱚᱱᱟ, ᱩᱱᱠᱩ ᱱᱚᱜᱼᱚ ᱱᱟ ᱪᱮᱛᱟᱱ ᱨᱮ ᱵᱤᱱᱤᱰ ᱫᱚ ᱦᱤᱡᱩᱜᱼᱟ᱾ ᱦᱳᱭ᱾ ᱛᱟᱦᱞᱮ ᱱᱚᱣᱟ ᱡᱟᱦᱟᱸ ᱞᱮᱠᱟ ᱵᱤᱱᱤᱰ ᱦᱤᱡᱩᱜᱼᱟ, ᱛᱟᱦᱞᱮ ᱱᱚᱣᱟ ᱪᱮᱛᱟᱱ ᱨᱮ ᱯᱮᱴᱟᱨᱱ ᱚᱠᱟ ᱞᱮᱠᱟ ᱦᱮᱡ ᱫᱟᱲᱮᱭᱟᱜᱼᱟ, ᱯᱨᱚᱥᱱᱚ ᱯᱮᱴᱟᱨᱱ? ᱛᱟᱦᱞᱮ ᱚᱱᱟ ᱛᱟᱦᱞᱮ ᱢᱟ ᱟᱢ ᱠᱟᱹᱡ ᱞᱟᱹᱭ ᱟᱠᱚ᱾ ᱦᱳᱭ᱾ ᱚᱱᱟ ᱯᱮᱴᱟᱨᱱ᱾ ᱱᱚᱰᱮ ᱯᱳᱭᱞᱳ ᱨᱮᱜᱮ 1 ᱱᱟᱢᱵᱟᱨ ᱨᱮ ᱦᱟᱸᱜ ᱧᱩᱨᱩᱜ ᱛᱟᱵᱚᱱᱟ, 17ᱴᱤ ᱯᱨᱚᱥᱱᱚ ᱧᱩᱨᱩᱜᱼᱟ, MCQ ᱦᱟᱸᱜ᱾ ᱱᱚᱣᱟ 17ᱴᱤ ᱯᱨᱚᱥᱱᱚ ᱨᱮ ᱯᱩᱱᱭᱟ ᱠᱟᱛᱮ ᱚᱯᱥᱮᱱ ᱮᱢ ᱛᱟᱦᱮᱱᱟ᱾ 1 ᱱᱟᱢᱵᱟᱨ ᱠᱟᱛᱮ 17ᱴᱤ ᱦᱩᱭᱱᱟ᱾ ᱟᱨᱚ ᱠᱟᱹᱴᱤᱡ ᱯᱨᱚᱥᱱᱚ ᱧᱩᱨᱩᱜᱼᱟ, ᱡᱟᱦᱟᱸ ᱵᱚᱱ ᱢᱮᱛᱟᱜ ᱠᱟᱱᱟ SAQ᱾ ᱱᱚᱣᱟ ᱫᱚ ᱢᱟᱱᱮ 20 ᱜᱚᱴᱟᱝ ᱜᱟᱱ ᱟᱹᱲᱟᱹ ᱛᱮ ᱦᱟᱸᱜ ᱱᱚᱣᱟ ᱛᱮᱞᱟ ᱫᱚ ᱚᱞ ᱯᱩᱨᱟᱹᱣ ᱦᱩᱭᱩᱜᱼᱟ᱾ ᱱᱚᱣᱟ ᱨᱮ ᱛᱟᱦᱮᱱᱟ 19ᱴᱤ ᱯᱨᱚᱥᱱᱚ ᱨᱮᱱᱟᱜ᱾ 19ᱴᱤ, ᱚᱱᱟ ᱵᱷᱤᱛᱨᱤ ᱟᱨᱚ ᱨᱚᱱᱚᱲ ᱠᱚ ᱛᱟᱦᱮᱱᱟ ᱟᱨᱠᱤ᱾ ᱡᱮᱢᱚᱱ MCQ ᱨᱮᱦᱚᱸ ᱨᱚᱱᱚᱲ ᱢᱮᱥᱟ ᱠᱟᱛᱮ ᱦᱟᱸᱜ ᱯᱨᱚᱥᱱᱚ ᱠᱚ ᱧᱩᱨᱩᱜᱼᱟ, ᱡᱷᱚᱛᱚ ᱜᱮ ᱛᱟᱦᱮᱱᱟ᱾ ᱱᱚᱣᱟ ᱠᱩᱱᱤ ᱠᱷᱚᱱᱟᱜ ᱛᱮᱫ ᱵᱟᱫᱚᱜᱼᱟ, ᱵᱟᱫ ᱵᱟᱹᱠᱤ ᱫᱚ ᱱᱚᱣᱟ ᱚᱱᱚᱞ, ᱚᱱᱚᱬᱦᱮ, ᱠᱟᱹᱴᱤᱡ ᱜᱟᱭᱟᱱ, ᱥᱮ ᱱᱚᱣᱟ ᱠᱟᱹᱦᱱᱤ ᱟᱨ ᱨᱚᱱᱚᱲ, ᱱᱚᱣᱟ ᱠᱚ ᱢᱮᱥᱟ ᱠᱟᱛᱮ᱾ ᱛᱟᱦᱞᱮ MCQ ᱨᱮ ᱦᱩᱭᱱᱟ 17ᱴᱤ, SAQ ᱨᱮ ᱦᱩᱭᱱᱟ 19ᱴᱤ᱾ ᱮᱨᱯᱚᱨ 3 ᱱᱟᱢᱵᱟᱨ ᱨᱮ ᱛᱟᱦᱮᱱᱟ ᱱᱚᱣᱟ 60 ᱜᱚᱴᱟᱝ ᱜᱟᱱ ᱟᱹᱲᱟᱹ ᱛᱮ ᱦᱟᱸᱜ ᱱᱚᱣᱟ ᱠᱩᱠᱞᱤ ᱠᱚᱨᱮᱱᱟᱜ ᱛᱮᱞᱟ ᱫᱚ ᱮᱢ ᱦᱩᱭᱩᱜᱼᱟ᱾ ᱚᱸᱰᱮ 3 ᱱᱟᱢᱵᱟᱨ ᱨᱮᱱᱟᱜ ᱯᱨᱚᱥᱱᱚ ᱛᱟᱦᱮᱱᱟ, ᱵᱟᱨᱭᱟ ᱚᱞ ᱦᱩᱭᱩᱜᱼᱟ, ᱢᱟᱱᱮ 6 ᱱᱟᱢᱵᱟᱨ ᱦᱤᱡᱩᱜᱼᱟ᱾ ᱛᱟᱨᱯᱚᱨᱮ ᱡᱮᱞᱮᱧ ᱠᱚᱥᱪᱟᱱ ᱛᱟᱦᱮᱱᱟ ᱦᱟᱸᱜ, ᱢᱟᱱᱮ 150ᱴᱤ ᱜᱟᱱ ᱟᱹᱲᱟᱹ ᱛᱮ ᱚᱱᱟ ᱠᱩᱠᱞᱤ ᱨᱮᱱᱟᱜ ᱛᱮᱞᱟ ᱫᱚ ᱚᱞ ᱯᱩᱨᱟᱹᱣ ᱦᱩᱭᱩᱜᱼᱟ᱾ ᱚᱱᱟ 5 ᱱᱟᱢᱵᱟᱨ ᱨᱮᱱᱟᱜ ᱛᱟᱦᱮᱱᱟ ᱢᱤᱫᱴᱮᱱ᱾ ᱟᱫᱚ ᱚᱸᱰᱮ ᱫᱚ ᱚᱱᱟ ᱚᱱᱚᱞ ᱨᱮᱱᱟᱜ ᱛᱟᱦᱮᱱᱟ, ᱚᱱᱚᱬᱦᱮ ᱨᱮᱱᱟᱜ ᱛᱟᱦᱮᱱᱟ, ᱱᱚᱝᱠᱟ ᱜᱮ 5 ᱱᱟᱢᱵᱟᱨ ᱠᱟᱛᱮ ᱨᱮᱱᱟᱜ ᱯᱨᱚᱥᱱᱚ ᱛᱟᱦᱮᱱᱟ᱾ ᱚᱱᱠᱟ 4, 5 ᱟᱨ 6 ᱫᱟᱜ ᱨᱮᱱᱟᱜ᱾ ᱟᱨ 125ᱴᱤ ᱱᱚᱣᱟ ᱟᱹᱲᱟᱹ ᱜᱟᱱ ᱛᱮ ᱚᱞ ᱦᱩᱭᱩᱜᱼᱟ᱾ ᱚᱱᱟ ᱫᱚ 4 ᱱᱟᱢᱵᱟᱨ ᱨᱮᱱᱟᱜ ᱦᱟᱸᱜ ᱛᱟᱦᱮᱱᱟ, ᱢᱤᱫᱴᱮᱱ ᱜᱟᱱ ᱚᱞ ᱦᱩᱭᱩᱜᱼᱟ᱾ ᱟᱨ ᱢᱤᱫᱴᱮᱱ ᱛᱟᱦᱮᱱ ᱠᱟᱱᱟ 8 ᱫᱟᱜᱽ ᱨᱮᱱᱟᱜ ᱯᱨᱚᱥᱱᱚ, ᱚᱱᱟ ᱨᱮᱫᱚ 150ᱴᱤ ᱛᱮ ᱚᱞ ᱯᱩᱨᱟᱹᱣ ᱦᱩᱭᱩᱜᱼᱟ ᱚᱱᱟ ᱠᱩᱠᱞᱤ ᱨᱮᱱᱟᱜ ᱛᱮᱞᱟ ᱫᱚ᱾ ᱚᱱᱟ ᱫᱚ ᱠᱟᱹᱢᱤ ᱨᱮᱱᱟᱜ ᱛᱟᱦᱮᱱᱟ᱾ ᱠᱟᱹᱢᱤ ᱪᱮᱛᱟᱱ ᱨᱮᱜᱮ᱾ ᱦᱳᱭ, ᱚᱱᱟ ᱫᱚ ᱵᱟᱨᱭᱟ ᱯᱨᱚᱥᱱᱚ ᱚᱞ ᱦᱩᱭᱩᱜᱼᱟ 5 ᱱᱚᱢᱵᱚᱨ ᱨᱮᱱᱟᱜ, ᱚᱸᱰᱮ ᱠᱷᱚᱱᱟᱜ 10 ᱱᱚᱢᱵᱚᱨ ᱯᱨᱚᱥᱱᱚ ᱦᱤᱡᱩᱜᱼᱟ᱾ ᱟᱨ 9 ᱱᱚᱢᱵᱚᱨ ᱨᱮ ᱛᱟᱦᱮᱱ ᱛᱟᱵᱚᱱᱟ ᱦᱟᱸᱜ ᱛᱚᱨᱡᱚᱢᱟ᱾ ᱱᱚᱣᱟ ᱛᱚᱨᱡᱚᱢᱟ ᱫᱚ ᱤᱝᱨᱮᱡᱤ ᱛᱮ ᱚᱞ ᱛᱟᱦᱮᱱᱟ, ᱚᱸᱰᱮ ᱥᱟᱱᱛᱟᱲᱤ ᱛᱮ ᱢᱟᱱᱮ ᱛᱚᱨᱡᱚᱢᱟ ᱦᱩᱭᱩᱜᱼᱟ᱾ ᱚᱞ ᱩᱪᱟᱹᱲ ᱦᱩᱭᱩᱜᱼᱟ᱾ ᱦᱳᱭ, ᱚᱞ ᱩᱪᱟᱹᱲ ᱦᱩᱭᱩᱜᱼᱟ᱾ ᱚᱸᱰᱮ 4 ᱱᱚᱢᱵᱚᱨ ᱛᱟᱦᱮᱱᱟ, 4 ᱱᱚᱢᱵᱚᱨ ᱨᱮᱱᱟᱜ ᱯᱨᱚᱥᱱᱚ ᱨᱮᱱᱟᱜ᱾ ᱟᱨ ᱱᱚᱣᱟ ᱜᱟᱞᱢᱟᱨᱟᱣ ᱛᱟᱦᱮᱱᱟ ᱦᱟᱸᱜ, ᱢᱟᱱᱮ ᱡᱟᱦᱟᱱᱟᱜ ᱜᱮ ᱵᱤᱥᱚᱭ ᱤᱫᱤ ᱠᱟᱛᱮ ᱦᱟᱸᱜ ᱜᱟᱞᱢᱟᱨᱟᱣ᱾ ᱵᱟᱨ ᱦᱚᱲᱟᱜ ᱦᱚᱭᱛᱳ ᱚᱱᱠᱟᱱᱟᱜ ᱦᱳᱭ, ᱵᱟᱨ ᱦᱚᱲᱟᱜ ᱜᱟᱞᱢᱟᱨᱟᱣ ᱚᱞ ᱛᱟᱦᱮᱱᱟ᱾ ᱟᱨ ᱚᱸᱰᱮ 5 ᱱᱚᱢᱵᱚᱨ ᱨᱮᱱᱟᱜ ᱯᱨᱚᱥᱱᱚ ᱦᱤᱡᱩᱜᱼᱟ ᱦᱟᱸᱜ᱾ ᱟᱨ ᱚᱱᱟ ᱵᱟᱫ ᱠᱟᱛᱮ ᱦᱚᱸ ᱨᱤᱯᱳᱨᱴ ᱚᱞ ᱛᱟᱦᱮᱱᱟ᱾ ᱨᱤᱯᱳᱨᱴ ᱚᱞ ᱢᱮᱱᱛᱮ ᱫᱚ ᱱᱚᱝᱠᱟ, ᱡᱟᱦᱟᱱᱟᱜ ᱜᱮ ᱱᱚᱝᱠᱟ ᱜᱷᱚᱴᱚᱱᱟ ᱥᱮ ᱢᱤᱫᱴᱮᱱ ᱵᱤᱥᱚᱭ, ᱱᱚᱣᱟ ᱠᱚ ᱠᱷᱚᱵᱚᱨ ᱠᱟᱜᱚᱡᱽ ᱨᱮ ᱪᱮᱫᱠᱟ ᱵᱚᱱ ᱩᱪᱷᱟᱹᱱᱟ, ᱚᱱᱮ ᱚᱱᱠᱟ ᱞᱮᱠᱟ ᱚᱞ ᱦᱩᱭᱩᱜᱼᱟ ᱨᱤᱯᱳᱨᱴ ᱚᱞ ᱫᱚ᱾ ᱡᱟᱦᱟᱸ ᱫᱚ ᱟᱹᱫᱤᱵᱟᱹᱥᱤ ᱢᱟᱦᱟ ᱢᱟᱱᱟᱣ ᱮᱱᱟ᱾ ᱦᱳᱭ, ᱟᱹᱫᱤᱵᱟᱹᱥᱤ ᱱᱚᱣᱟ ᱢᱟᱦᱟ ᱢᱟᱱᱟᱣ ᱮᱱᱠᱷᱟᱱ ᱛᱟᱦᱚᱞᱮ ᱢᱤᱫᱴᱮᱱ ᱠᱷᱚᱵᱚᱨ ᱠᱟᱜᱚᱡᱽ ᱨᱮ ᱦᱳᱭ᱾ ᱪᱮᱫ ᱞᱮᱠᱟ ᱠᱟᱛᱮᱢ ᱩᱪᱷᱟᱹᱱ ᱦᱚᱪᱚᱭᱟ, ᱚᱠᱚᱭᱮᱢ ᱚᱞᱟᱭᱟ? ᱦᱳᱭ᱾ ᱚᱱᱠᱟᱱᱟᱜ᱾ ᱟᱨ ᱜᱟᱱᱟᱝ ᱚᱞ ᱛᱟᱦᱮᱱᱟ 10 ᱱᱚᱢᱵᱚᱨ ᱨᱮᱱᱟᱜ ᱢᱩᱪᱟᱹᱫ ᱨᱮ᱾ ᱚᱱᱟ ᱜᱟᱱᱟᱝ ᱚᱞ ᱦᱩᱭᱩᱜᱼᱟ᱾ ᱜᱟᱱᱟᱝ ᱚᱞ ᱫᱚ ᱟᱫᱚ ᱥᱤᱞᱮᱵᱟᱥ ᱨᱮᱜᱮ ᱚᱱᱠᱟ ᱢᱟᱱᱮ ᱦᱟᱹᱴᱤᱧ ᱦᱮᱱᱟᱜ ᱛᱟᱵᱚᱱᱟ, ᱦᱚᱭᱛᱳ ᱥᱟᱬᱮᱥ ᱨᱮᱱᱟᱜ ᱧᱩᱨᱩᱜᱼᱟ, ᱥᱟᱪᱟᱨᱦᱤ ᱨᱮᱱᱟᱜ ᱧᱩᱨᱩᱜᱼᱟ, ᱟᱨᱚ ᱚᱱᱠᱟᱱ ᱜᱩᱱᱤᱡᱚᱱ ᱦᱚᱲ ᱠᱚᱣᱟᱜ ᱡᱤᱵᱚᱱᱤ ᱠᱚ ᱚᱞ ᱦᱩᱭᱩᱜᱼᱟ᱾ ᱛᱟᱨ ᱥᱟᱛᱷᱮ ᱱᱩᱠᱩ ᱵᱤᱨ ᱵᱟᱱᱴᱟ ᱠᱚ ᱛᱟᱦᱮᱱᱟᱠᱚ᱾ ᱛᱟᱨᱯᱚᱨᱮ ᱟᱵᱚᱣᱟᱜ ᱱᱚᱣᱟ ᱞᱟᱠᱪᱟᱨ ᱨᱮᱱᱟᱜ ᱡᱟᱦᱟᱸ ᱯᱚᱨᱚᱵᱽ ᱯᱟᱹᱞᱤ ᱠᱚ, ᱚᱱᱟ ᱠᱚ ᱨᱮᱱᱟᱜ ᱦᱤᱡᱩᱜᱼᱟ᱾ ᱛᱟᱦᱞᱮ ᱤᱱᱟᱹ ᱦᱩᱭᱩᱜ ᱠᱟᱱ ᱛᱟᱵᱚᱱᱟ ᱠᱚᱥᱪᱟᱱ ᱨᱮᱱᱟᱜ ᱯᱮᱴᱟᱨᱱ ᱛᱮᱫ ᱫᱚ ᱦᱟᱸᱜ ᱱᱚᱜᱼᱚ ᱱᱚᱝᱠᱟ᱾ ᱛᱟᱦᱞᱮ ᱯᱟᱹᱴᱷᱩᱣᱟᱹ ᱠᱚᱫᱚ ᱦᱟᱸᱜ ᱱᱚᱜᱼᱚ ᱱᱚᱣᱟ ᱪᱮᱛᱟᱱ ᱨᱮᱜᱮ ᱟᱠᱚ ᱢᱟᱱᱮ ᱯᱟᱲᱦᱟᱣ ᱦᱩᱭᱩᱜ ᱠᱟᱱ ᱛᱟᱠᱚᱣᱟ, ᱱᱤᱝᱠᱟᱹ ᱠᱟᱛᱮ ᱵᱤᱱᱤᱰ ᱫᱚ ᱮᱢ ᱦᱩᱭᱩᱜᱼᱟ, ᱱᱚᱜᱼᱚ ᱱᱚᱝᱠᱟᱱᱟᱜ᱾ ᱡᱟᱦᱟᱸ ᱫᱚ MCQ ᱡᱟᱦᱟᱸᱢ ᱞᱟᱹᱭ ᱠᱮᱫ ᱫᱚ, ᱢᱟᱞᱴᱤᱯᱩᱞ ᱪᱚᱭᱮᱥ ᱠᱚᱥᱪᱟᱱ᱾ ᱦᱮᱸ᱾ ᱡᱟᱦᱟᱸ ᱫᱚ ᱚᱸᱰᱮ ᱠᱷᱚᱱ ᱧᱟᱢ ᱮᱫᱟ ᱠᱚ ᱟᱠᱚ 17 ᱜᱚᱴᱟᱝ ᱪᱷᱟᱛᱨᱚ, ᱦᱮᱸ ᱵᱟᱝ? ᱚᱱᱟ ᱜᱚᱴᱟᱝ, ᱚᱱᱟ ᱯᱩᱱᱭᱟ ᱚᱯᱥᱮᱱ ᱛᱟᱦᱮᱱ ᱠᱟᱱᱟ᱾ ᱡᱮᱢᱚᱱ ᱱᱚᱰᱮ ᱡᱟᱦᱟᱸ ᱵᱚᱱ ᱧᱮᱞ ᱮᱫᱟ, ᱥᱮᱸᱫᱽᱨᱟ ᱠᱟᱹᱦᱱᱤ ᱫᱚ ᱚᱞ ᱟᱠᱟᱫᱟ ᱥᱤᱨᱚᱱ ᱢᱩᱨᱢᱩ, ᱥᱤᱝᱨᱟᱹᱭ ᱢᱩᱨᱢᱩ, ᱱᱚᱵᱤᱱ ᱵᱮᱥᱨᱟ ᱟᱨ ᱥᱟᱨᱚᱫᱟ ᱯᱨᱚᱥᱟᱫᱽ ᱠᱤᱥᱠᱩ᱾ ᱛᱟᱦᱞᱮ ᱱᱩᱠᱩ ᱯᱩᱱᱭᱟ ᱢᱩᱫᱽᱨᱮ ᱚᱠᱟᱴᱟᱜ ᱴᱷᱤᱠᱟ? ᱱᱚᱣᱟ ᱫᱚ ᱢᱟᱞᱴᱤᱯᱩᱞ ᱦᱩᱭᱮᱱᱟ, ᱥᱮ ᱪᱮᱫ ᱞᱮᱠᱟ? ᱛᱟᱦᱞᱮ ᱚᱱᱟ ᱫᱚ ᱚᱱᱠᱟᱱᱟᱜ ᱦᱤᱡᱩᱜᱼᱟ 17 ᱜᱚᱴᱟᱝ, 17 ᱜᱚᱴᱟᱝ᱾ ᱥᱩᱫᱷᱩ ᱢᱟᱱᱮ ᱚᱱᱚᱬᱦᱮ ᱠᱚ, ᱢᱟᱱᱮ ᱚᱱᱚᱬᱦᱮ, ᱚᱱᱚᱞ, ᱠᱟᱹᱦᱱᱤ ᱟᱨ ᱨᱚᱱᱚᱲ ᱠᱚ᱾ ᱛᱟᱦᱞᱮ ᱱᱤᱭᱟᱹ ᱠᱚ ᱵᱟᱲᱟᱭ ᱦᱩᱭᱩᱜ ᱠᱟᱱ ᱛᱟᱠᱚᱣᱟ᱾ ᱟᱨ ᱱᱚᱣᱟ ᱡᱟᱦᱟᱸ SAQ, short answer type question, ᱚᱱᱟ ᱫᱚ ᱚᱠᱚᱭ ᱠᱟᱱᱟᱭ, ᱥᱮ ᱥᱮᱸᱫᱽᱨᱟ ᱠᱟᱹᱦᱱᱤ ᱫᱚ ᱚᱠᱚᱭ ᱚᱞ ᱟᱠᱟᱫᱟ, ᱥᱮ ᱱᱚᱣᱟ ᱡᱟᱦᱟᱸ ᱵᱚᱱ ᱞᱟᱹᱭᱫᱟ ᱥᱤᱧᱚᱛ ᱥᱟᱸᱜᱷᱟᱨ, ᱚᱱᱟ ᱤᱭᱟᱹ ᱫᱚᱭ, ᱚᱱᱚᱬᱦᱮ ᱫᱚᱭ ᱛᱚᱨᱡᱚᱢᱟ ᱟᱠᱟᱫᱟ, ᱚᱠᱚᱭ ᱛᱚᱨᱡᱚᱢᱟ ᱟᱠᱟᱫᱟ, ᱤᱧ ᱠᱟᱱᱟ᱾ ᱚᱱᱟ ᱫᱚ short answer type question, SAQ᱾ ᱦᱳᱭ᱾ ᱟᱫᱚ ᱚᱸᱰᱮ ᱯᱨᱚᱥᱱᱚ ᱠᱚ ᱚᱸᱰᱮ ᱨᱮᱜᱮ ᱚᱞ ᱛᱟᱦᱮᱱᱟ ᱡᱮ 20 ᱜᱚᱴᱟᱝ ᱜᱟᱱ ᱛᱮ ᱚᱱᱟ ᱟᱹᱲᱟᱹ ᱫᱚ ᱢᱟᱱᱮ ᱛᱮᱞᱟ ᱛᱮᱫ ᱮᱢ ᱯᱩᱨᱟᱹᱣ ᱦᱩᱭᱩᱜᱼᱟ ᱟᱨᱠᱤ᱾ ᱟᱫᱚ ᱟᱹᱰᱤ ᱦᱚᱲ ᱜᱮ ᱦᱚᱭᱛᱳ ᱢᱟᱱᱮ ᱥᱚᱦᱚᱡ ᱧᱚᱜ ᱮ ᱵᱩᱡᱽ ᱠᱮᱫ ᱠᱷᱟᱱ ᱢᱟᱨᱟᱝ ᱩᱛᱟᱹᱨ ᱚᱱᱟ 5 ᱱᱟᱢᱵᱟᱨ ᱞᱮᱠᱟᱭ ᱚᱞ ᱠᱮᱫᱟ, ᱚᱱᱠᱟ ᱚᱞ ᱫᱚ ᱵᱟᱝ ᱜᱟᱱᱚᱜᱼᱟ᱾ ᱢᱚᱴᱟᱢᱩᱴᱤ ᱢᱟᱱᱮ 1 ᱱᱟᱢᱵᱟᱨ ᱛᱟᱦᱮᱱᱟ ᱛᱚ, ᱚᱸᱰᱮ ᱫᱚ 20 ᱜᱚᱴᱟᱝ ᱜᱟᱱ ᱟᱹᱲᱟᱹ ᱛᱮᱜᱮ ᱚᱞ ᱯᱩᱨᱟᱹᱣ ᱦᱩᱭᱩᱜᱼᱟ ᱟᱨᱠᱤ᱾ ᱟᱪᱪᱷᱟ, ᱠᱟᱛᱷᱟ ᱫᱚ ᱱᱚᱜᱼᱚ ᱱᱚᱣᱟ ᱡᱮ ᱡᱷᱚᱛᱚ ᱜᱮᱵᱚᱱ ᱞᱟᱹᱭᱟ ᱡᱮ ᱡᱟᱱᱟᱢ ᱟᱲᱟᱝ ᱫᱚ ᱡᱟᱱᱟᱢ ᱛᱚᱣᱟ ᱥᱚᱢᱟᱱ᱾ ᱱᱤᱛᱚᱜ ᱧᱮᱞᱚᱜ ᱠᱟᱱᱟ ᱡᱮ ᱥᱟᱱᱛᱟᱲᱤ ᱯᱟᱹᱴᱷᱩᱣᱟᱹ ᱠᱚ ᱡᱟᱦᱟᱸ ᱠᱚ ᱮᱢᱮᱫ ᱫᱚ, ᱩᱱᱠᱩ ᱡᱟᱦᱟᱸ ᱞᱮᱠᱟ ᱱᱟᱢᱵᱟᱨ ᱧᱟᱢ ᱞᱟᱹᱠᱛᱤ ᱠᱟᱱᱟ, ᱩᱱᱠᱩ ᱚᱱᱠᱟ ᱢᱚᱛᱚ ᱠᱚ ᱧᱟᱢ ᱮᱫᱟ? ᱵᱟᱠᱚ ᱧᱟᱢ ᱮᱫᱟ ᱚᱱᱠᱟ ᱫᱚ ᱦᱟᱸᱜ᱾ ᱚᱱᱮ ᱚᱞ ᱠᱚᱨᱮ ᱠᱤᱪᱷᱩ ᱜᱟᱱ ᱡᱮᱢᱚᱱ ᱟᱹᱰᱤ ᱦᱚᱲ ᱜᱮ ᱵᱟᱝᱞᱟ ᱠᱚᱛᱮ ᱠᱚ ᱚᱞ ᱮᱫᱟ, ᱚᱱᱟ ᱠᱚᱨᱮ ᱦᱚᱸ ᱠᱟᱹᱴᱤᱡ ᱢᱟᱱᱮ ᱧᱮᱞ ᱫᱚᱨᱠᱟᱨ ᱠᱟᱱᱟ ᱡᱮ ᱥᱟᱱᱛᱟᱲᱤ ᱨᱮᱱᱟᱜ ᱯᱨᱚᱥᱱᱚ ᱫᱚ ᱢᱟᱱᱮ ᱚᱞᱪᱤᱠᱤ ᱛᱮ ᱚᱞ ᱜᱮ ᱵᱷᱟᱜᱮᱭᱟ ᱟᱨᱠᱤ᱾ ᱟᱫᱚ ᱡᱟᱦᱟᱸᱭ ᱯᱚᱨᱤᱠᱠᱷᱚᱠ ᱠᱚᱠᱚ ᱛᱟᱦᱮᱱᱟ ᱩᱱᱠᱩ ᱠᱚ ᱢᱟᱱᱮ ᱠᱟᱹᱴᱤᱡ ᱠᱚ ᱤᱭᱟᱹ ᱜᱮ ᱵᱩᱡᱷᱟᱹᱣᱟ ᱡᱮ ᱥᱟᱱᱛᱟᱲᱤ ᱨᱮᱱᱟᱜ ᱯᱨᱚᱥᱱᱚ ᱵᱟᱝᱞᱟ ᱛᱮ ᱚᱞ ᱠᱟᱫᱟ, ᱛᱟᱦᱞᱮ ᱱᱩᱭ ᱜᱤᱫᱽᱨᱟᱹ ᱫᱚ ᱢᱟᱱᱮ ᱚᱞᱪᱤᱠᱤ ᱫᱚ ᱦᱟᱸᱜ ᱵᱟᱭ ᱫᱟᱲᱮᱭᱟᱜᱼᱟ ᱟᱨᱠᱤ᱾ ᱚᱱᱠᱟ ᱠᱟᱛᱮ ᱦᱟᱸᱜ ᱯᱨᱚᱥᱱᱚ ᱨᱮᱱᱟᱜ ᱦᱚᱭᱛᱳ ᱡᱟᱦᱟᱸ ᱨᱮ 5 ᱱᱟᱢᱵᱟᱨ ᱛᱟᱦᱮᱱᱟ, ᱩᱱᱤ ᱦᱚᱭᱛᱳ 5 ᱱᱟᱢᱵᱟᱨ ᱞᱮᱠᱟᱢ ᱚᱞ ᱠᱟᱜ ᱨᱮᱦᱚᱸ ᱦᱚᱭᱛᱳ ᱞᱟᱹᱭᱟ, "ᱛᱟᱦᱞᱮ ᱱᱩᱭ ᱫᱚ ᱵᱟᱝᱞᱟ ᱛᱮ ᱚᱞ ᱠᱟᱫᱟ, ᱛᱚ 4 ᱱᱟᱢᱵᱟᱨ ᱜᱟᱱᱤᱧ ᱮᱢᱟᱭ ᱠᱟᱱᱟ᱾" ᱚᱱᱠᱟ ᱦᱚᱸᱭ ᱫᱟᱲᱮᱭᱟᱜᱼᱟ᱾ ᱪᱮᱫᱟᱜ ᱥᱮ ᱟᱢᱟᱜ ᱚᱱᱟ ᱫᱚ ᱜᱟᱵᱟᱱ ᱠᱚ, ᱟᱲᱟᱝ ᱡᱟᱦᱟᱸ ᱞᱮᱠᱟ ᱦᱩᱭᱩᱜᱼᱟ, ᱚᱱᱠᱟ ᱫᱚ ᱵᱟᱝ ᱯᱷᱩᱴᱮᱞᱚᱜ ᱜᱮᱭᱟ᱾ ᱵᱟᱝ ᱯᱷᱩᱴᱮᱞᱚᱜ ᱠᱟᱱᱟ᱾ ᱟᱫᱚ ᱵᱟᱝᱞᱟ ᱛᱮ ᱚᱞ ᱠᱟᱫᱟᱭ, ᱢᱟᱱᱮ ᱟᱭᱟᱜ ᱫᱚ ᱩᱛᱛᱚᱨ ᱫᱚ ᱵᱟᱝᱞᱟ ᱞᱮᱠᱟ ᱛᱮᱫᱚ ᱴᱷᱤᱠ ᱜᱮᱭᱟ, ᱢᱮᱱᱠᱷᱟᱱ ᱚᱞᱪᱤᱠᱤ ᱞᱮᱠᱟ ᱛᱮᱫᱚ ᱚᱱᱟ ᱠᱚᱫᱚ ᱯᱨᱚᱥᱱᱚ ᱨᱮᱱᱟᱜ ᱩᱛᱛᱚᱨ ᱫᱚ ᱟᱹᱰᱤᱴᱟᱜ ᱜᱮ ᱢᱟᱱᱮ ᱦᱤᱲᱤᱡᱚᱜ ᱠᱟᱱᱟ᱾ ᱥᱟᱱᱛᱟᱲᱤ ᱯᱟᱹᱨᱥᱤ ᱞᱮᱠᱟ ᱛᱮᱫᱚ᱾ ᱦᱳᱭ᱾ ᱥᱟᱱᱛᱟᱲᱤ ᱯᱟᱹᱨᱥᱤ ᱨᱮᱭᱟᱜ ᱟᱲᱟᱝ ᱡᱟᱦᱟᱸ ᱦᱩᱭᱩᱜᱼᱟ, ᱚᱱᱟ ᱫᱚ ᱚᱞᱪᱤᱠᱤ ᱛᱮᱜᱮ ᱯᱷᱚᱴᱮᱞ ᱨᱟᱠᱟᱵᱟ᱾ ᱦᱳᱭ᱾ ᱟᱪᱪᱷᱟ, ᱱᱚᱜᱼᱚ ᱱᱚᱣᱟ ᱧᱮᱞᱚᱜ ᱠᱟᱱᱟ ᱱᱤᱛᱚᱜ ᱡᱷᱚᱛᱚ ᱦᱚᱲ ᱡᱮ ᱱᱳᱴ ᱪᱮᱛᱟᱱ ᱨᱮᱜᱮ, ᱱᱳᱴ, ᱡᱟᱦᱟᱸ ᱫᱚ ᱱᱳᱴ ᱤᱧ ᱯᱟᱲᱦᱟᱣᱟ, ᱤᱧ ᱯᱟᱥᱟ᱾ ᱯᱩᱛᱷᱤ ᱠᱚ ᱡᱟᱦᱟᱸ ᱫᱚ ᱴᱮᱠᱥᱴ ᱵᱩᱠ, ᱚᱱᱟ ᱫᱚ ᱵᱟᱝ ᱠᱚ ᱯᱟᱲᱦᱟᱣ ᱮᱫᱟ᱾ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱱᱚᱣᱟ ᱫᱚ ᱮᱠᱟᱞ ᱫᱚᱨᱠᱟᱨ ᱜᱮ᱾ ᱦᱚᱸᱜᱼᱚᱭ ᱱᱮᱛᱟᱨ ᱫᱚ ᱢᱟᱱᱮ ᱢᱮᱠᱥᱤᱢᱟᱢ ᱜᱮ ᱯᱨᱚᱥᱱᱚ ᱨᱮᱱᱟᱜ ᱩᱛᱛᱚᱨ ᱴᱮᱠᱥᱴ ᱵᱳᱭ ᱴᱷᱮᱱ ᱠᱷᱚᱱᱟᱜ ᱜᱮᱠᱚ ᱮᱢ ᱮᱫᱟ, ᱢᱟᱱᱮ ᱞᱟᱭᱤᱱ ᱛᱩᱞᱟᱹᱣ ᱠᱟᱛᱮ᱾ ᱦᱚᱭᱛᱳ ᱡᱟᱦᱟᱱᱟᱜ ᱜᱮ ᱢᱤᱫᱴᱮᱱ ᱠᱟᱛᱷᱟ ᱮᱢ ᱛᱟᱦᱮᱱᱟ ᱡᱮ ᱱᱚᱣᱟ ᱠᱟᱛᱷᱟ ᱫᱚ ᱚᱠᱟ ᱠᱷᱚᱱ ᱦᱟᱛᱟᱣ ᱟᱠᱟᱱᱟ, ᱚᱠᱚᱭ ᱞᱟᱹᱭ ᱠᱟᱫᱟ, ᱛᱤᱨᱮ ᱞᱟᱹᱭ ᱠᱟᱫᱟᱭ, ᱚᱱᱠᱟ ᱯᱨᱚᱥᱱᱚ ᱛᱟᱦᱮᱸ ᱠᱟᱱᱟ᱾ ᱛᱟᱦᱞᱮ ᱟᱫᱚ ᱚᱱᱟ ᱠᱚ ᱟᱹᱰᱤ ᱜᱟᱱ ᱜᱤᱫᱽᱨᱟᱹ ᱜᱮ ᱪᱤᱠᱟᱹᱭ ᱫᱟᱠᱚ, ᱴᱮᱠᱥᱴ ᱵᱳᱭ ᱵᱟᱠᱚ ᱯᱟᱲᱦᱟᱣ ᱮᱫᱟ, ᱠᱷᱟᱹᱞᱤ ᱵᱤᱥᱚᱭ ᱴᱟᱜ ᱠᱚ ᱵᱟᱲᱟᱭ ᱠᱟᱜ ᱠᱟᱱᱟ ᱡᱮ ᱱᱚᱣᱟ ᱫᱚ ᱱᱚᱝᱠᱟ ᱢᱮᱱᱟᱜ ᱟᱠᱟᱫᱟ᱾ ᱢᱮᱱᱠᱷᱟᱱ ᱟᱹᱰᱤ ᱜᱟᱱ ᱛᱚ ᱱᱚᱝᱠᱟ ᱚᱱᱚᱞ ᱟᱨ ᱠᱟᱹᱦᱱᱤ ᱠᱚ ᱢᱮᱱᱟᱜ ᱟᱠᱟᱫᱟ, ᱛᱟᱦᱞᱮ ᱚᱱᱟ ᱡᱚᱠᱷᱚᱱ ᱢᱟᱱᱮ ᱚᱱᱟ ᱠᱟᱛᱷᱟ ᱛᱮᱜᱮ ᱵᱟᱭ ᱥᱟᱵ ᱫᱟᱲᱮᱭᱟᱫᱟ, ᱛᱟᱦᱞᱮ ᱠᱷᱟᱱ ᱫᱚ ᱩᱱᱤ ᱩᱛᱛᱚᱨ ᱵᱟᱭ ᱚᱞ ᱫᱟᱲᱮᱭᱟᱜᱼᱟ᱾ ᱱᱚᱜᱼᱚᱭ ᱡᱮᱢᱚᱱ ᱜᱚᱛᱚ ᱵᱚᱪᱷᱚᱨ ᱜᱮ ᱦᱩᱭ ᱞᱮᱱᱟ ᱡᱮ ᱜᱚᱸᱥᱟᱭ ᱱᱤᱭᱟᱹ ᱡᱟᱛᱨᱟ ᱛᱮ ᱯᱟᱨᱚᱢ ᱠᱟᱹᱧ᱾ ᱟᱫᱚ ᱦᱚᱸᱜᱼᱚ ᱱᱟ ᱠᱚ ᱢᱤᱫᱴᱮᱱ ᱦᱩᱰᱤᱧ ᱦᱩᱰᱤᱧ ᱤᱭᱟᱹ ᱠᱟᱱᱟ, ᱢᱟᱱᱮ ᱟᱹᱭᱟᱹᱛ ᱠᱟᱱᱟ᱾ ᱟᱫᱚ ᱱᱚᱣᱟ ᱟᱹᱭᱟᱹᱛ ᱛᱮᱫᱚ ᱟᱢ ᱛᱟᱦᱞᱮ ᱵᱟᱲᱟᱭ ᱦᱩᱭᱩᱜ ᱛᱟᱢᱟ ᱡᱮ ᱱᱚᱣᱟ ᱫᱚ ᱥᱮᱸᱫᱽᱨᱟ ᱠᱷᱚᱱ ᱜᱮ ᱧᱩᱨ ᱠᱟᱱᱟ᱾ ᱵᱟᱠᱷᱟᱱ ᱥᱮᱸᱫᱽᱨᱟ ᱨᱮᱱᱟᱜ ᱠᱟᱛᱷᱟ ᱫᱚ ᱟᱢᱮᱢ ᱵᱟᱲᱟᱭᱟ, ᱜᱷᱚᱴᱚᱱᱟᱢ ᱵᱟᱲᱟᱭᱟ, ᱵᱤᱥᱚᱭᱮᱢ ᱵᱟᱲᱟᱭᱟ, ᱢᱮᱱᱠᱷᱟᱱ ᱚᱱᱟ ᱵᱟᱢ ᱵᱩᱡᱽ ᱫᱟᱲᱮᱭᱟᱫᱟ ᱡᱮ ᱱᱚᱸᱰᱮ ᱠᱷᱚᱱᱟᱜ ᱧᱩᱨ ᱠᱟᱱᱟ᱾ ᱠᱟᱹᱦᱱᱤ ᱥᱮ ᱚᱱᱚᱬᱦᱮ ᱥᱮ ᱚᱱᱚᱞ ᱵᱟᱢ ᱯᱟᱲᱦᱟᱣ ᱠᱟᱜ ᱠᱷᱟᱱ, ᱦᱳᱭ, ᱛᱟᱦᱞᱮ ᱚᱸᱰᱮ ᱠᱷᱚᱱ ᱫᱚ ᱵᱟᱢ ᱵᱩᱡᱷᱟᱹᱣᱟ, ᱡᱟᱦᱟᱸ ᱠᱷᱟᱹᱛᱤᱨ ᱛᱮ ᱡᱟᱦᱟᱱᱟᱜ ᱢᱟᱱ ᱛᱟᱦᱟᱢ ᱚᱞ ᱦᱚᱴᱚ ᱠᱟᱜ ᱠᱟᱱᱟ᱾ ᱦᱳᱭ᱾ ᱟᱫᱚ ᱚᱱᱟ ᱦᱚᱛᱮᱡ ᱛᱮ ᱢᱮᱱ ᱫᱚ ᱢᱚᱴᱟᱢᱩᱴᱤ ᱟᱢ ᱱᱚᱣᱟ ᱴᱮᱠᱥᱴ ᱵᱳᱭ ᱡᱩᱫᱤ ᱯᱩᱨᱟᱹᱴᱟᱢ ᱯᱟᱲᱦᱟᱣ ᱠᱟᱜ ᱠᱷᱟᱱ, ᱢᱟᱱᱮ ᱟᱢ ᱵᱩᱡᱷᱟᱹᱣ ᱜᱚᱫᱟᱢ ᱡᱮ ᱱᱚᱣᱟ ᱫᱚ ᱱᱚᱰᱮ ᱠᱷᱚᱱ ᱜᱮ ᱦᱟᱛᱟᱣ ᱦᱩᱭᱩᱜᱼᱟ᱾ ᱱᱚᱣᱟ ᱠᱚ ᱡᱟᱭᱜᱟ ᱨᱮ ᱱᱚᱣᱟ ᱜᱮ ᱥᱟᱸᱫᱮᱥ ᱮᱢ ᱫᱚ ᱪᱮᱫ ᱮᱢ ᱮᱢᱟ ᱠᱚᱣᱟ ᱯᱟᱹᱴᱷᱩᱣᱟᱹ ᱠᱚ, ᱡᱮ ᱚᱞᱚᱜ ᱯᱚᱲᱦᱚᱱ ᱡᱟᱦᱟᱸᱭ ᱠᱚ ᱫᱚᱢᱮ ᱠᱚ ᱨᱮᱡᱟᱞᱴ ᱮᱫᱟ, ᱡᱟᱦᱟᱸ ᱠᱚ ᱨᱮᱡᱟᱞᱴ ᱮᱫ ᱜᱮᱭᱟ, ᱠᱤᱪᱷᱩ ᱫᱚ ᱵᱟᱝ ᱠᱚ, ᱛᱚ ᱚᱠᱟ ᱥᱮᱪᱮᱫ ᱫᱚ ᱡᱟᱦᱟᱸ ᱫᱚ ᱟᱵᱚᱣᱟᱜ ᱡᱟᱦᱟᱸ ᱵᱟᱠᱚ ᱞᱟᱹᱭᱟ, ᱡᱟᱦᱟᱸ ᱫᱚ ᱡᱟᱦᱟᱸ ᱥᱮᱪᱮᱫ ᱨᱮᱱᱟᱜ ᱡᱟᱦᱟᱸ ᱫᱚ ᱥᱳᱥᱟᱞ ᱥᱟᱢᱟᱡᱤᱠ ᱱᱳᱭᱛᱤᱠᱚᱛᱟ ᱵᱳᱫᱷ ᱢᱮᱱᱟᱜᱼᱟ, ᱡᱟᱦᱟᱸ ᱫᱚ ᱫᱚᱢᱮ ᱱᱟᱢᱵᱟᱨ ᱧᱟᱢ ᱠᱮᱫᱟ, ᱮᱱᱠᱷᱟᱱ ᱩᱱᱤ ᱫᱚ ᱥᱟᱢᱟᱡᱤᱠ ᱵᱳᱫᱷ ᱡᱟᱦᱟᱸ ᱫᱚ ᱥᱳᱥᱟᱞ ᱮᱰᱩᱠᱮᱥᱚᱱ, ᱚᱱᱟ ᱵᱟᱭ ᱟᱨᱡᱟᱣ ᱫᱟᱲᱮᱭᱟᱜ ᱠᱟᱱᱟ᱾ ᱢᱮᱱᱠᱷᱟᱱ ᱚᱠᱟ ᱞᱮᱠᱟ ᱛᱮᱠᱷᱟᱱ ᱩᱱᱠᱩ ᱚᱱᱟ ᱵᱟᱱᱟᱨ ᱜᱮᱠᱚ ᱟᱨᱡᱟᱣ ᱫᱟᱲᱮᱭᱟᱜᱼᱟ? ᱦᱳᱭ, ᱟᱫᱚ ᱱᱚᱰᱮ ᱡᱮᱢᱚᱱ ᱢᱟᱱᱮ ᱥᱟᱢᱟᱡᱤᱠ ᱵᱳᱫᱷ ᱛᱮᱭᱟᱨ ᱠᱚᱨᱛᱮ ᱜᱮᱞᱮ ᱱᱚᱣᱟ ᱡᱟᱦᱟᱸ ᱵᱤᱥᱚᱭ ᱠᱚᱵᱚᱱ ᱯᱟᱲᱦᱟᱣ ᱮᱫᱟ, ᱚᱱᱚᱞ ᱛᱟᱢ, ᱠᱟᱹᱦᱱᱤ ᱛᱟᱢ, ᱥᱮ ᱚᱱᱚᱬᱦᱮ ᱛᱟᱢ, ᱠᱟᱹᱴᱤᱡ ᱜᱟᱭᱟᱱ ᱛᱟᱢ, ᱟᱫᱚ ᱱᱚᱜᱼᱚ ᱱᱟ ᱡᱟᱦᱟᱸ ᱤᱫᱤ ᱠᱟᱛᱮ ᱚᱱᱚᱞᱤᱭᱟᱹ ᱥᱮ ᱚᱱᱚᱬᱦᱤᱭᱟᱹ ᱥᱮ ᱠᱟᱹᱦᱱᱤᱭᱟᱹ ᱠᱚᱣᱟᱜ ᱡᱟᱦᱟᱸ ᱢᱟᱱᱮ ᱚᱞ ᱨᱮᱱᱟᱜ ᱡᱟᱦᱟᱸ ᱡᱚᱥ ᱛᱟᱠᱚ, ᱚᱱᱟ ᱡᱚᱥ ᱟᱹᱰᱤ ᱦᱚᱲ ᱜᱮ ᱵᱟᱝ ᱠᱚ ᱠᱟᱱᱦᱮᱲ ᱮᱫᱟ᱾ ᱟᱫᱚ ᱚᱱᱟ ᱠᱷᱟᱹᱛᱤᱨ ᱦᱚᱭᱛᱳ ᱢᱟᱱᱮ ᱯᱟᱲᱦᱟᱣ ᱛᱮᱫ ᱜᱮ ᱯᱟᱲᱦᱟᱣ ᱠᱟᱜ ᱠᱟᱱᱟᱭ, ᱠᱷᱟᱹᱞᱤ ᱚᱱᱩᱥᱚᱨᱚᱱ ᱤᱫᱤᱭᱮᱫᱟᱭ᱾ ᱟᱫᱚ ᱱᱚᱣᱟ ᱨᱮ ᱡᱮ ᱪᱮᱫ ᱯᱟᱲᱦᱟᱣ ᱠᱟᱛᱮ ᱪᱮᱫ ᱥᱤᱠᱠᱷᱟᱭ ᱧᱟᱢ ᱮᱫᱟ, ᱟᱫᱚ ᱱᱚᱜᱼᱚ ᱱᱟ ᱠᱚᱫᱚ ᱟᱫᱚ ᱩᱱᱠᱩ ᱵᱟᱠᱚ ᱛᱩᱞᱟᱹ ᱡᱚᱠᱷᱟᱭᱮᱫᱟ᱾ ᱟᱫᱚ ᱡᱟᱨ ᱡᱚᱱᱱᱮ ᱦᱚᱭᱛᱳ ᱢᱟᱱᱮ ᱟᱹᱰᱤ ᱜᱟᱱ ᱜᱮ ᱧᱮᱞ ᱠᱚᱣᱟᱢ ᱦᱚᱭᱛᱳ ᱩᱪᱪᱚ ᱢᱟᱫᱽᱫᱷᱚᱢᱤᱠ ᱠᱚᱠᱚ ᱯᱟᱥ ᱮᱫᱟ, ᱟᱫᱚ ᱡᱩᱫᱤᱢ ᱢᱮᱛᱟᱭᱟ ᱢᱟᱥᱮ ᱢᱤᱫᱴᱮᱱ ᱥᱟᱱᱛᱟᱲᱤ ᱛᱮᱜᱮ ᱟᱢ ᱢᱤᱫᱴᱮᱱ ᱟᱨᱡᱤ ᱥᱟᱠᱟᱢ ᱚᱞ ᱢᱮ, ᱟᱫᱚ ᱩᱱ ᱥᱚᱢᱚᱭ ᱡᱚᱠᱷᱚᱱᱮ ᱚᱞᱟᱭ, ᱟᱫᱚ ᱩᱱᱤ ᱫᱚ ᱟᱫᱚ ᱢᱟᱱᱮ ᱵᱟᱭ ᱴᱷᱟᱹᱣᱠᱟᱹ ᱫᱟᱲᱮᱭᱟᱜᱼᱟ ᱡᱮ ᱪᱮᱫ ᱠᱟᱛᱷᱟᱧ ᱚᱞᱟ, ᱪᱮᱫ ᱞᱮᱠᱟᱧ ᱚᱞᱟ, ᱱᱚᱜᱼᱚ ᱱᱚᱝᱠᱟ᱾ ᱱᱚᱣᱟ ᱛᱟᱞᱟᱨᱮ ᱡᱟᱦᱟᱸ ᱠᱚ ᱢᱮᱱᱟᱜ ᱟᱠᱟᱫ ᱫᱚ, ᱱᱚᱣᱟ ᱥᱤᱞᱮᱵᱟᱥ ᱡᱟᱦᱟᱸ ᱵᱚᱱ ᱞᱟᱹᱭᱫᱟ, ᱯᱚᱲᱦᱚᱱ ᱦᱚᱨᱟ ᱡᱟᱦᱟᱸ ᱢᱮᱱᱟᱜᱼᱟ, ᱱᱚᱣᱟ ᱫᱚ ᱚᱱᱠᱟ ᱜᱮ ᱦᱟᱹᱴᱤᱧ ᱢᱮᱱᱟᱜᱼᱟ ᱛᱚ, ᱡᱟᱦᱟᱸ ᱫᱚ ᱡᱷᱚᱛᱚ ᱞᱮᱠᱟᱱᱟᱜ ᱜᱮ ᱢᱮᱱᱟᱜ ᱟᱠᱟᱫ? ᱡᱟᱦᱟᱸ ᱫᱚ ᱪᱮᱫ ᱵᱚᱱ ᱞᱟᱹᱭᱟ, ᱪᱚᱢᱠᱚᱲ ᱠᱟᱹᱦᱱᱤ, ᱡᱟᱦᱟᱸ ᱫᱚ ᱢᱟᱱᱮ ᱵᱷᱩᱛ ᱟᱹᱠᱤᱞᱟᱱ ᱠᱟᱹᱦᱱᱤ, ᱥᱟᱸᱜᱷᱟᱨ ᱠᱟᱹᱦᱱᱤ, ᱤᱱᱠᱟᱹᱱᱟᱜ ᱚᱱᱚᱬᱦᱮ ᱠᱚ, ᱠᱟᱹᱦᱱᱤ ᱠᱚ, ᱤᱱᱠᱟᱹᱱᱟᱜ ᱡᱷᱚᱛᱚ ᱜᱮᱛᱚ ᱱᱚᱣᱟ ᱫᱚ ᱦᱟᱸᱜ ᱧᱟᱢᱚᱜ ᱠᱟᱱᱟ, ᱠᱚ ᱧᱟᱢᱮᱫᱟ ᱯᱟᱹᱴᱷᱩᱣᱟᱹ ᱠᱚ᱾ ᱡᱷᱚᱛᱚ ᱜᱮᱠᱚ ᱧᱟᱢ ᱮᱫᱟ᱾ ᱟᱫᱚ ᱱᱚᱜᱼᱚ ᱱᱚᱣᱟ ᱠᱚᱜᱮ, ᱡᱟᱦᱟᱸ ᱫᱚ ᱵᱚᱱ ᱧᱮᱞ ᱟᱠᱟᱫᱟ ᱡᱮ ᱚᱞᱚᱜ ᱯᱟᱲᱦᱟᱣ ᱫᱚ ᱫᱚᱢᱮ ᱥᱚᱦᱚᱡ ᱜᱮᱭᱟ, ᱡᱟᱦᱟᱸ ᱫᱚ ᱡᱟᱱᱟᱢ ᱟᱲᱟᱝ ᱛᱮ, ᱢᱟᱛᱨᱤ ᱵᱷᱟᱥᱟ ᱢᱟᱛᱨᱤ ᱫᱩᱜᱽᱫᱷᱚ ᱥᱚᱢᱚ, ᱡᱟᱦᱟᱸ ᱫᱚ ᱵᱟᱝᱞᱟ ᱨᱮᱦᱚᱸ ᱵᱚᱱ ᱧᱮᱞ ᱧᱟᱢ ᱮᱫᱟ᱾ ᱛᱟᱦᱞᱮ ᱱᱚᱣᱟᱛᱮ, ᱟᱪᱪᱷᱟ, ᱱᱚᱣᱟ ᱨᱮ ᱠᱤ ᱠᱚ ᱯᱷᱮᱞᱚᱜᱼᱟ? ᱢᱟᱱᱮ ᱡᱟᱦᱟᱸ ᱡᱩᱫᱤ ᱦᱚᱭᱛᱳ ᱢᱟᱱᱮ ᱚᱱᱠᱟ ᱪᱷᱚᱲᱮ ᱪᱷᱚᱲᱮ ᱯᱟᱲᱦᱟᱣ ᱠᱟᱱᱟ, ᱪᱮᱛᱟᱱ ᱪᱮᱛᱟᱱᱮ ᱯᱟᱲᱦᱟᱣ ᱠᱟᱱᱟᱭ, ᱠᱚᱥᱪᱟᱱ ᱪᱮᱫ ᱞᱮᱠᱟ ᱧᱩᱨᱩᱜ ᱠᱟᱱᱟ ᱱᱚᱰᱮ ᱦᱟᱸᱜ ᱵᱟᱭ ᱵᱩᱡᱽ ᱫᱟᱲᱮᱭᱟᱫᱟ, ᱛᱤᱱ ᱢᱟᱨᱟᱝ ᱤᱧ ᱚᱞᱟ, ᱪᱮᱫ ᱞᱮᱠᱟᱧ ᱚᱞᱟ᱾ ᱟᱫᱚ ᱦᱚᱸᱜᱼᱚ ᱱᱟ ᱠᱚ ᱡᱩᱫᱤ ᱟᱡ ᱵᱟᱭ ᱫᱟᱲᱮᱭᱟᱜᱼᱟ, ᱛᱟᱦᱚᱞᱮ ᱠᱷᱟᱱ ᱢᱟᱱᱮ ᱥᱟᱱᱛᱟᱲᱤ ᱢᱚᱱᱮ ᱠᱟᱛᱮ ᱨᱮᱦᱚᱸ ᱡᱮ ᱥᱚᱦᱚᱡ ᱜᱮᱭᱟ, ᱩᱱᱟᱹᱜ ᱫᱚ ᱦᱟᱸᱜ ᱵᱟᱝ ᱥᱚᱦᱚᱡᱟ᱾ ᱢᱟᱱᱮ ᱵᱟᱢ ᱚᱞ ᱞᱮᱠᱷᱟᱱ ᱫᱚ ᱦᱟᱸᱜ ᱚᱠᱚᱭ ᱦᱚᱸ ᱵᱟᱭ ᱯᱟᱥ ᱫᱟᱲᱮᱭᱟᱢᱟ᱾ ᱛᱟᱦᱞᱮ ᱱᱚᱣᱟ ᱡᱟᱦᱟᱸ ᱦᱚᱨᱟ, ᱱᱩᱠᱩ ᱯᱟᱹᱴᱷᱩᱣᱟᱹ ᱠᱚᱫᱚ ᱚᱠᱟ ᱞᱮᱠᱟ ᱛᱮᱠᱚ ᱯᱟᱲᱦᱟᱣ ᱞᱮᱱᱠᱷᱟᱱ ᱥᱮ ᱟᱠᱚ ᱡᱟᱦᱟᱸ ᱫᱚ ᱚᱞ ᱠᱚ ᱯᱨᱮᱠᱴᱤᱥ ᱞᱮᱠᱷᱟᱱ ᱥᱮ ᱟᱠᱚ ᱚᱠᱟ ᱞᱮᱠᱟ ᱠᱚ ᱛᱮᱠᱚ ᱞᱟᱦᱟ ᱞᱮᱱᱠᱷᱟᱱ ᱟᱠᱚ ᱱᱟᱢᱵᱟᱨ ᱡᱟᱹᱥᱛᱤ ᱠᱚ ᱦᱟᱢᱮᱴ ᱫᱟᱲᱮᱭᱟᱜᱼᱟ? ᱟᱫᱚ ᱱᱚᱰᱮ ᱯᱳᱭᱞᱳ ᱠᱟᱛᱷᱟ ᱦᱩᱭᱩᱜ ᱠᱟᱱᱟ, ᱴᱮᱥᱴ ᱵᱳᱭ ᱵᱷᱟᱜᱮ ᱯᱟᱲᱦᱟᱣ ᱦᱩᱭᱩᱜᱼᱟ᱾ ᱟᱫᱚ ᱱᱚᱜᱼᱚ ᱱᱟ ᱯᱟᱲᱦᱟᱣ ᱠᱟᱛᱮ ᱦᱚᱭᱛᱳ ᱥᱠᱩᱞ ᱨᱮ ᱦᱟᱸᱜ ᱠᱞᱟᱥ ᱦᱩᱭᱩᱜ ᱠᱟᱱᱟ, ᱢᱟᱪᱮᱫ ᱜᱚᱢᱠᱮ ᱡᱟᱦᱟᱸ ᱞᱮᱠᱟ ᱠᱚ ᱞᱟᱹᱭ ᱟᱠᱚ ᱠᱟᱱᱟ, ᱚᱱᱟ ᱚᱲᱟᱜ ᱨᱮ ᱢᱤᱫ ᱫᱷᱟᱣ ᱦᱮᱡ ᱠᱟᱛᱮᱫ ᱟᱨᱚ ᱨᱤᱵᱷᱟᱭᱤᱡᱟᱜ ᱦᱩᱭᱩᱜᱼᱟ᱾ ᱟᱨ ᱚᱱᱟ ᱨᱤᱵᱷᱟᱭᱤᱡ ᱞᱮᱠᱷᱟᱱ ᱟᱫᱚ ᱪᱮᱫ ᱞᱮᱠᱟ, ᱛᱟᱦᱞᱮ ᱥᱠᱩᱞ ᱨᱮ ᱡᱟᱦᱟᱸ ᱯᱟᱲᱦᱟᱣ ᱞᱮᱱᱟᱭ, ᱫᱚᱦᱲᱟ ᱡᱚᱠᱷᱚᱱ ᱨᱤᱵᱷᱟᱭᱤᱡ ᱠᱮᱫᱟᱭ, ᱟᱭᱟᱜ ᱢᱟᱱᱮ ᱥᱟᱨᱟᱫᱤᱱ ᱨᱮ ᱡᱟᱦᱟᱸᱭ ᱯᱟᱲᱦᱟᱣ ᱠᱮᱫᱟᱭ, ᱚᱱᱟ ᱟᱡ ᱟᱨᱚ ᱥᱚᱢᱯᱩᱨᱱᱚ ᱢᱚᱱᱮ ᱵᱷᱤᱛᱤᱨ ᱨᱮ ᱨᱮᱵᱮᱫ ᱛᱟᱦᱮᱸᱭᱮᱱᱟ᱾ ᱟᱨᱦᱚᱸ ᱴᱷᱤᱠ ᱡᱚᱠᱷᱚᱱ ᱚᱱᱟ ᱯᱚᱨᱮ ᱯᱚᱨᱮ ᱛᱮᱜᱮ ᱟᱡ ᱛᱮᱜᱮ ᱨᱤᱢᱟᱭᱤᱱᱰ ᱟᱭ, ᱛᱚᱠᱷᱚᱱ ᱩᱱᱤ ᱫᱚ ᱦᱟᱱᱟ ᱠᱟᱛᱷᱟ ᱩᱭᱦᱟᱹᱨ ᱩᱭᱦᱟᱹᱨ ᱛᱮ ᱡᱚᱠᱷᱚᱱᱮ ᱨᱤᱢᱟᱭᱤᱱᱰ ᱟᱹᱜᱩᱭᱟ, ᱧᱮᱞᱟ ᱡᱮ ᱩᱱᱤ ᱫᱚ ᱟᱡ ᱟᱡ ᱛᱮᱜᱮ ᱚᱱᱟ ᱨᱮᱱᱟᱜ ᱫᱚ ᱯᱩᱨᱟᱹᱯᱩᱨᱤ ᱯᱟᱲᱦᱟᱣ ᱠᱟᱛᱮ ᱢᱟᱱᱮ ᱵᱩᱡᱽ ᱫᱟᱲᱮᱭᱟᱫᱟᱭ᱾ ᱟᱫᱚ ᱚᱱᱟ ᱛᱮᱜᱮ ᱠᱚ ᱞᱟᱹᱭᱟ ᱡᱮ ᱱᱚᱜᱼᱚ ᱱᱚᱝᱠᱟ ᱡᱮ ᱨᱤᱰ ᱦᱩᱭᱩᱜᱼᱟ ᱞᱟᱦᱟ, ᱨᱤᱢᱟᱭᱤᱱᱰ, ᱛᱟᱨᱯᱚᱨ ᱨᱤᱵᱷᱟᱭᱤᱡᱽ, ᱱᱚᱜᱼᱚ ᱱᱚᱝᱠᱟ ᱢᱟᱱᱮ ᱯᱟᱲᱦᱟᱣ ᱨᱮᱱᱟᱜ ᱫᱚ ᱥᱤᱥᱴᱮᱢ ᱢᱮᱱᱟᱜ ᱟᱠᱟᱫᱟ᱾ ᱟᱫᱚ ᱡᱷᱚᱛᱚ ᱜᱮ ᱱᱚᱜᱼᱚ ᱱᱚᱝᱠᱟ ᱢᱟᱱᱮ ᱥᱤᱥᱴᱮᱢ ᱛᱮᱢ ᱯᱟᱲᱦᱟᱣ ᱤᱫᱤ ᱞᱮᱱᱠᱷᱟᱱ ᱫᱚ ᱟᱫᱚ ᱱᱟᱢᱵᱟᱨ ᱠᱚᱦᱚᱸ ᱡᱟᱹᱥᱛᱤ ᱦᱩᱭᱩᱜᱼᱟ᱾ ᱟᱨ ᱡᱚᱠᱷᱚᱱ ᱦᱟᱸᱜ ᱚᱱᱮ ᱞᱟᱪᱷᱟ ᱤᱭᱟᱹ ᱱᱚᱣᱟ ᱯᱚᱨᱤᱠᱠᱷᱟ ᱨᱮᱱᱟᱜ ᱤᱭᱟᱹ ᱨᱮ ᱩᱛᱛᱚᱨᱮᱢ ᱚᱞᱟ, ᱛᱚᱠᱷᱚᱱ ᱟᱫᱚ ᱢᱟᱱᱮ ᱠᱷᱟᱛᱟ ᱦᱚᱸ ᱡᱮᱢᱚᱱ ᱚᱞ ᱚᱞ ᱛᱮ ᱠᱟᱹᱴᱤᱡ ᱢᱟᱱᱮ ᱯᱚᱨᱤᱥᱠᱟᱨ ᱧᱚᱜ ᱚᱞᱚᱜ ᱢᱟ ᱟᱨᱠᱤ᱾ ᱦᱮᱸ, ᱚᱱᱟ ᱟᱹᱲᱟᱹ ᱜᱟᱵᱟᱱ ᱠᱚ ᱟᱞᱚ ᱦᱤᱲᱤᱡᱚᱜ ᱢᱟ, ᱥᱮ ᱴᱷᱟᱢ ᱴᱷᱟᱢ ᱴᱷᱟᱹᱣᱠᱟᱹ ᱜᱚᱫᱚᱜ ᱢᱟ᱾ ᱟᱨ ᱢᱟᱨᱡᱤᱱ ᱡᱮᱢᱚᱱ ᱡᱟᱦᱟᱸ ᱞᱮᱠᱟ ᱠᱚ ᱫᱚᱦᱚ ᱠᱟᱜᱼᱟ, ᱱᱤᱭᱚᱢ ᱢᱮᱱᱟᱜ ᱟᱠᱟᱫᱟ, ᱚᱱᱠᱟ ᱢᱟᱨᱡᱤᱱ ᱮᱢᱚᱜ ᱦᱩᱭᱩᱜᱼᱟ᱾ ᱟᱨ ᱢᱟᱱᱮ ᱯᱮᱨᱟ ᱯᱮᱨᱟ ᱠᱟᱹᱴᱤᱡ ᱚᱞ ᱦᱩᱭᱩᱜᱼᱟ᱾ ᱚᱱᱚᱬᱦᱮ ᱠᱚᱨᱮᱱᱟᱜ ᱡᱚᱠᱷᱚᱱᱮᱢ ᱛᱩᱞᱟᱹ ᱡᱚᱠᱷᱟᱭᱟ, ᱛᱚᱠᱷᱚᱱ ᱠᱤᱪᱷᱩ ᱜᱟᱱ ᱢᱟᱱᱮ ᱩᱫᱟᱦᱚᱨᱚᱱ ᱥᱮ ᱫᱟᱹᱭᱠᱟᱹ ᱞᱮᱠᱟᱛᱮ ᱠᱤᱪᱷᱩ ᱜᱟᱱ ᱚᱱᱚᱬᱦᱤᱭᱟᱹᱣᱟᱜ ᱠᱟᱛᱷᱟ ᱠᱚᱦᱚᱸ ᱠᱟᱹᱴᱤᱡ ᱚᱸᱰᱮ ᱚᱞ ᱢᱮᱥᱟᱜ ᱦᱩᱭᱩᱜᱼᱟ᱾ ᱦᱚᱸᱜᱼᱚ ᱱᱚᱝᱠᱟ ᱚᱞ ᱞᱮᱠᱷᱟᱱ ᱫᱚ ᱱᱟᱢᱵᱟᱨ ᱠᱚᱦᱚᱸ ᱠᱟᱹᱴᱤᱡ ᱡᱟᱹᱥᱛᱤ ᱨᱟᱠᱟᱵᱼᱟ᱾ ᱦᱮᱸ, ᱱᱚᱣᱟ ᱠᱚ ᱡᱟᱭᱜᱟ ᱨᱮ ᱠᱤᱪᱷᱩ ᱡᱟᱦᱟᱸ ᱵᱤᱱᱤᱰ ᱥᱮᱫ ᱞᱟᱝ ᱦᱮᱡ ᱮᱱᱟ, ᱡᱚᱠᱷᱚᱱ ᱵᱤᱱᱤᱰ ᱮᱢ ᱥᱚᱢᱚᱭ ᱫᱚᱢᱮ ᱠᱚ ᱫᱚᱦᱟ ᱵᱚᱦᱟᱜᱼᱟ᱾ ᱫᱚᱦᱟ ᱵᱚᱦᱟ ᱵᱚᱞᱛᱮ ᱪᱮᱫ ᱞᱮᱠᱟ? ᱦᱚᱭᱛᱳ ᱡᱟᱦᱟᱱᱟᱜ ᱟᱡ ᱮ ᱚᱞ ᱞᱟᱜᱟᱫᱚᱜ ᱠᱟᱱᱟ, ᱯᱳᱭᱞᱳ ᱨᱮᱭᱟᱜ ᱫᱚ ᱠᱟᱹᱡ ᱮᱴᱠᱮᱴᱚᱬᱮ ᱧᱚᱜ ᱮ ᱵᱩᱡᱷᱟᱹᱣ ᱮᱫᱟ, ᱠᱤᱱᱛᱩ ᱚᱱᱟ ᱫᱚ ᱢᱚᱬᱮ ᱛᱩᱨᱩᱭ ᱜᱚᱴᱟᱝ ᱫᱟᱜᱽ ᱱᱟᱢᱵᱟᱨ ᱡᱟᱦᱟᱸ ᱢᱩᱪᱟᱹᱫ ᱥᱮᱫ, ᱚᱱᱟ ᱫᱟᱜᱽ ᱱᱟᱢᱵᱟᱨ ᱫᱚ ᱵᱷᱟᱜᱮ ᱴᱷᱤᱠᱮ ᱵᱟᱲᱟᱭᱟ᱾ ᱛᱟᱦᱞᱮ ᱩᱱᱠᱩ ᱫᱚ ᱠᱤ ᱚᱱᱟ ᱢᱤᱫ ᱵᱟᱨ ᱱᱟᱢᱵᱟᱨ ᱵᱟᱫ ᱠᱟᱛᱮ ᱦᱟᱱᱛᱮ ᱠᱷᱚᱱ ᱠᱚ ᱮᱦᱚᱵ ᱫᱟᱲᱮᱭᱟᱜᱼᱟ? ᱚᱱᱟ ᱫᱚ ᱜᱟᱱ ᱫᱚ ᱜᱟᱱᱚᱜ ᱜᱮᱭᱟ, ᱠᱤᱱᱛᱩ ᱢᱟᱱᱮ ᱠᱚᱥᱪᱟᱱ ᱞᱟᱦᱟ ᱥᱤᱞᱮᱠᱥᱚᱱ ᱫᱚ ᱫᱚᱨᱠᱟᱨ ᱜᱮ ᱦᱟᱸᱜ, ᱡᱮ ᱚᱠᱟ ᱚᱠᱟ ᱯᱨᱚᱥᱱᱚ ᱠᱚ ᱤᱧᱤᱧ ᱚᱞᱟ᱾ ᱟᱨ ᱵᱟᱠᱷᱟᱱ ᱫᱚ ᱱᱚᱝᱠᱟ ᱦᱟᱸᱜ, ᱢᱟᱱᱮ ᱢᱤᱫ ᱫᱷᱟᱣ ᱦᱚᱭᱛᱳ ᱚᱞ ᱚᱞ ᱠᱮᱫᱟ, ᱛᱟᱨᱯᱚᱨᱮ ᱟᱫᱚ ᱡᱚᱠᱷᱚᱱ ᱟᱫᱚ ᱵᱟᱭ ᱴᱷᱤᱠ ᱫᱟᱲᱮᱭᱟᱜᱼᱟ ᱚᱠᱟᱴᱟᱜ ᱯᱨᱚᱥᱱᱚ ᱨᱮᱱᱟᱜ ᱩᱛᱛᱚᱨᱤᱧ ᱚᱞᱟ᱾ ᱟᱨ ᱱᱚᱰᱮ ᱚᱞ ᱨᱮᱱᱟᱜ ᱯᱨᱚᱥᱱᱚ ᱨᱮᱱᱟᱜ ᱢᱟᱱᱮ ᱩᱛᱛᱚᱨ ᱮᱢ ᱨᱮᱱᱟᱜ ᱢᱤᱫᱴᱮᱱ ᱟᱨᱚ ᱵᱮᱯᱟᱨ ᱢᱮᱱᱟᱜ ᱟᱠᱟᱫᱟ ᱱᱚᱝᱠᱟ, ᱡᱮ ᱮᱢᱚᱱ ᱯᱨᱚᱥᱱᱚ ᱚᱸᱰᱮ ᱧᱩᱨᱩ ᱟᱠᱟᱱᱟ, ᱡᱟᱦᱟᱸ ᱯᱨᱚᱥᱱᱚ ᱠᱚᱫᱚ ᱢᱮᱠᱥᱤᱢᱟᱢ ᱜᱤᱫᱽᱨᱟᱹ ᱠᱚ ᱦᱟᱸᱜ ᱠᱚ ᱵᱟᱲᱟᱭᱟ, ᱚᱱᱟ ᱫᱚᱠᱚ ᱚᱞ ᱜᱮᱭᱟ᱾ ᱟᱨ ᱢᱤᱫᱴᱮᱱ ᱡᱟᱦᱟᱸ ᱡᱚᱴᱤᱞ ᱧᱚᱜ ᱯᱨᱚᱥᱱᱚ ᱢᱮᱱᱟᱜ ᱟᱠᱟᱫᱟ, ᱚᱱᱟ ᱫᱚ ᱦᱚᱭᱛᱳ ᱟᱹᱰᱤ ᱜᱟᱱ ᱜᱤᱫᱽᱨᱟᱹ ᱜᱮ ᱵᱟᱠᱚ ᱮᱴᱮᱱᱟ᱾ ᱛᱟᱦᱚᱞᱮ ᱠᱷᱟᱱ ᱫᱚ ᱚᱱᱟ ᱡᱩᱫᱤ ᱟᱢᱮᱢ ᱚᱞᱟ ᱩᱛᱛᱚᱨ, ᱢᱚᱴᱟᱢᱩᱴᱤ ᱚᱱᱟ ᱠᱷᱚᱱᱟᱜ ᱫᱚ ᱟᱨᱚ ᱵᱷᱟᱜᱮ ᱧᱚᱜ ᱯᱨᱚᱥᱱᱚ ᱨᱮᱱᱟᱜ ᱩᱛᱛᱚᱨ ᱱᱟᱢᱵᱟᱨᱮᱢ ᱧᱟᱢᱟ᱾ ᱢᱚᱴᱟᱢᱩᱴᱤ ᱱᱚᱜᱼᱚ ᱱᱚᱣᱟ ᱡᱟᱦᱟᱸ ᱠᱚ ᱞᱮᱵᱮᱞ ᱛᱟᱦᱮᱱ ᱠᱟᱱᱟ, ᱢᱤᱫᱴᱮᱱ ᱫᱚ ᱢᱟᱱᱮ ᱴᱳᱴᱟᱞ ᱡᱷᱚᱛᱚ ᱜᱮᱠᱚ ᱫᱟᱲᱮᱭᱟᱜ ᱠᱟᱱᱟ᱾ ᱢᱤᱫᱴᱮᱱ ᱢᱤᱰᱤᱞ ᱨᱮᱱᱟᱜ ᱠᱚᱥᱪᱟᱱ ᱛᱟᱦᱮᱱ ᱠᱟᱱᱟ, ᱢᱤᱰᱤᱞ ᱞᱮᱵᱮᱞ, ᱡᱟᱦᱟᱸ ᱫᱚ ᱡᱚᱛᱚ ᱢᱮᱫᱟ ᱠᱚ ᱡᱟᱦᱟᱸ ᱠᱚ ᱠᱟᱱᱟ ᱠᱚ᱾ ᱟᱨ ᱢᱤᱫᱴᱮᱱ ᱡᱟᱦᱟᱸ ᱫᱚ ᱠᱚᱴᱷᱤᱱ ᱠᱟᱱᱟ, ᱡᱟᱦᱟᱸ ᱫᱚ ᱦᱚᱭᱛᱳ ᱢᱚᱱᱮᱭᱟᱢ ᱡᱮ ᱥᱤᱞᱮᱵᱟᱥ ᱵᱟᱭᱨᱮ ᱠᱷᱚᱱ ᱦᱮᱡ ᱟᱠᱟᱱᱟ, ᱠᱤᱱᱛᱩ ᱚᱱᱟ ᱥᱤᱞᱮᱵᱟᱥ ᱢᱚᱫᱽᱫᱷᱮ ᱠᱷᱚᱱ ᱜᱮ ᱠᱚ ᱮᱢ ᱟᱠᱟᱫᱟ᱾ ᱛᱟᱦᱞᱮ ᱚᱱᱮ ᱚᱱᱟ ᱠᱚ ᱮᱴᱮᱱ ᱫᱟᱲᱮᱭᱟᱜ ᱠᱷᱟᱱ, ᱛᱟᱦᱞᱮ ᱚᱱᱟ ᱫᱚ ᱚᱱᱠᱟ ᱜᱮᱢ ᱚᱞᱟ ᱦᱟᱸᱜ, ᱡᱟᱦᱟᱸ ᱫᱚᱢ ᱯᱟᱲᱦᱟᱣ ᱦᱩᱭᱩᱜ ᱠᱟᱱ ᱛᱟᱢᱟ᱾ ᱟᱨ ᱯᱩᱛᱷᱤᱜᱚᱛᱚ ᱡᱟᱦᱟᱸ ᱱᱚᱣᱟ ᱠᱤ ᱱᱤᱝᱠᱟᱹ ᱡᱮ ᱱᱚᱣᱟ ᱵᱳᱭ ᱥᱩᱫᱷᱩ ᱱᱚᱣᱟ ᱜᱮᱢ ᱥᱴᱟᱰᱤ ᱠᱮᱫᱟ, ᱱᱤᱭᱟᱹ ᱢᱚᱛᱚ ᱜᱮᱢ ᱯᱟᱲᱦᱟᱣ ᱮᱱᱟ, ᱚᱱᱠᱟ ᱫᱚ ᱵᱟᱝ, ᱮᱴᱟᱜ ᱮᱴᱟᱜ ᱠᱚᱦᱚᱸ ᱛᱚ ᱥᱴᱟᱰᱤ ᱞᱟᱹᱠᱛᱤ ᱢᱮᱱᱟᱜᱼᱟ᱾ ᱚᱵᱚᱥᱥᱳᱭ ᱫᱚᱨᱠᱟᱨ ᱠᱟᱱᱟ᱾ ᱮᱴᱟᱜ ᱠᱚ, ᱢᱟᱱᱮ, ᱢᱮᱱ ᱠᱟᱛᱷᱟ ᱫᱚ ᱦᱩᱭᱩᱜ ᱠᱟᱱᱟ, ᱡᱟᱦᱟᱸ ᱠᱚ ᱜᱮᱭᱟᱱ ᱡᱚᱛᱚᱴᱟᱢ ᱥᱚᱢᱨᱤᱫᱷᱤ ᱫᱟᱲᱮᱭᱟᱜ ᱠᱟᱱᱟ, ᱛᱚᱛᱚ ᱜᱮ ᱟᱢᱟᱜ ᱫᱚ ᱱᱚᱣᱟ ᱫᱚ, ᱟᱢᱟᱜ ᱩᱛᱛᱚᱨ ᱚᱞ ᱦᱚᱸ ᱚᱱᱠᱟ ᱜᱮ ᱥᱴᱮᱱᱰᱟᱨᱚᱜᱼᱟ᱾ ᱟᱫᱚ ᱚᱱᱟᱛᱮ ᱡᱚᱠᱷᱚᱱ ᱚᱱᱚᱞ ᱠᱚ ᱨᱮᱱᱟᱜ ᱮᱢ ᱚᱞᱟ ᱥᱮ ᱠᱟᱹᱦᱱᱤ ᱠᱚᱨᱮᱱᱟᱜ ᱠᱟᱛᱷᱟ ᱠᱚᱢ ᱚᱞᱟ, ᱢᱟᱱᱮ ᱡᱚᱛᱚ ᱩᱯᱚᱢᱟ ᱞᱟᱜᱟᱣ ᱠᱟᱛᱮᱢ ᱚᱞ ᱫᱟᱲᱮᱭᱟᱜᱼᱟ, ᱚᱱᱟ ᱟᱨᱦᱚᱸ ᱵᱮᱥ ᱱᱟᱢᱵᱟᱨ ᱧᱟᱢᱚᱜᱼᱟ᱾ ᱢᱟᱱᱮ ᱯᱚᱨᱤᱠᱠᱷᱚᱠ ᱡᱟᱦᱟᱸᱭ ᱧᱮᱞᱟᱭ, ᱩᱱᱤ ᱠᱷᱟᱛᱟ ᱧᱮᱞ ᱛᱮᱜᱮ ᱵᱩᱡᱟᱭ ᱡᱮ ᱱᱚᱣᱟ 10 ᱪᱟᱱᱟᱪ ᱨᱮᱱᱟᱜ ᱡᱟᱦᱟᱸ ᱯᱟᱹᱴᱷᱩᱣᱟᱹ ᱠᱚᱣᱟᱜ ᱚᱞ ᱨᱮᱱᱟᱜ ᱡᱟᱦᱟᱸ ᱤᱭᱟᱹ ᱛᱟᱠᱚ ᱫᱟᱲᱮ, ᱚᱱᱟ ᱠᱷᱚᱱᱟᱜ ᱦᱚᱸ ᱱᱩᱭ ᱫᱚ ᱟᱨᱚ ᱟᱹᱰᱤ ᱡᱟᱹᱥᱛᱤ ᱧᱚᱜ ᱜᱮᱛᱟᱭᱟ᱾ ᱛᱟᱦᱞᱮ ᱚᱛᱚᱭᱮᱵ ᱩᱱᱤ ᱫᱚ ᱱᱟᱢᱵᱟᱨ ᱫᱚ ᱠᱳᱱᱳ ᱢᱚᱛᱮ ᱠᱟᱴᱟᱣ ᱫᱚ ᱵᱟᱭ ᱠᱟᱴᱟᱣ ᱫᱟᱲᱮᱭᱟᱜᱼᱟ᱾ ᱱᱚᱜᱼᱚ ᱱᱚᱣᱟ ᱠᱚᱨᱮ ᱡᱟᱦᱟᱸ ᱠᱚ ᱦᱤᱡᱩᱜ ᱠᱟᱱᱟ ᱥᱚᱨᱴᱠᱟᱴ ᱛᱟᱨᱟ ᱠᱚ, ᱫᱚᱢᱮ ᱥᱚᱨᱴ ᱛᱮᱠᱚ ᱚᱞ ᱮᱫᱟ, ᱡᱟᱦᱟᱸ ᱫᱚ SAQ, short answer type question ᱦᱚᱸ, ᱚᱱᱟ ᱚᱞ ᱢᱮᱱᱟᱜ ᱨᱮᱦᱚᱸ ᱡᱮ ᱠᱤᱪᱷᱩ ᱜᱟᱱ ᱟᱹᱲᱟᱹ ᱛᱮ ᱟᱢ ᱜᱟᱵᱟᱱ ᱠᱟᱛᱮ ᱚᱞ ᱢᱮ, ᱤᱭᱟᱹ ᱠᱟᱛᱮ᱾ ᱱᱚᱣᱟ ᱡᱟᱭᱜᱟ ᱨᱮ ᱪᱮᱫ ᱪᱤᱠᱟᱹᱜ ᱠᱟᱱᱟ? ᱟᱠᱚ ᱡᱟᱦᱟᱸ ᱠᱚ, ᱡᱟᱦᱟᱱᱟᱜ ᱠᱩᱠᱞᱤ ᱠᱚ ᱫᱚᱦᱚ ᱟᱠᱟᱫ ᱫᱚ, ᱡᱮᱢᱚᱱ ᱱᱚᱣᱟ, ᱱᱚᱰᱮ ᱞᱟᱝ ᱧᱮᱞᱟ ᱡᱮ ᱢᱤᱫᱴᱮᱱ ᱠᱩᱠᱞᱤ ᱢᱮᱱᱟᱜ ᱟᱠᱟᱫᱟ, ᱡᱟᱦᱟᱸ ᱠᱩᱠᱞᱤ ᱫᱚ ᱟᱵᱚ ᱱᱚᱰᱮ ᱡᱮ ᱡᱟᱹᱛᱤ ᱢᱤᱞᱟᱹ ᱫᱚ ᱚᱠᱚᱭᱟᱜ ᱚᱞ ᱠᱟᱱᱟ? ᱟᱫᱚ ᱠᱷᱟᱹᱞᱤ ᱥᱟᱹᱫᱷᱩ ᱨᱟᱢᱪᱟᱸᱫᱽ ᱢᱩᱨᱢᱩ ᱠᱟᱱᱟ ᱠᱚ᱾ ᱢᱟᱱᱮ ᱚᱱᱟ ᱫᱚ ᱟᱫᱚ ᱢᱟᱱᱮ ᱡᱟᱦᱟᱸ ᱠᱚ ᱢᱮᱛᱟᱜ ᱠᱟᱱᱟ ᱯᱩᱨᱟᱹ ᱟᱹᱭᱟᱹᱛ ᱛᱮᱫᱚ ᱩᱱᱤ ᱫᱚ ᱵᱟᱭ ᱚᱞ ᱞᱮᱫᱟ᱾ ᱦᱮᱸ᱾ ᱟᱫᱚ ᱚᱱᱟ ᱠᱚᱫᱚ ᱚᱱᱠᱟ ᱩᱪᱤᱛ ᱫᱚ ᱵᱟᱝ ᱠᱟᱱᱟ, ᱪᱮᱫᱟᱜ ᱥᱮ ᱵᱟᱝᱢᱟ ᱡᱮ ᱠᱳᱱᱳ ᱯᱨᱚᱥᱱᱚ ᱨᱮᱱᱟᱜ ᱩᱛᱛᱚᱨ ᱡᱚᱠᱷᱚᱱᱮᱢ ᱚᱞᱟ, ᱠᱟᱹᱴᱤᱡ ᱯᱨᱚᱥᱱᱚ ᱨᱮᱦᱚᱸ 1 ᱱᱟᱢᱵᱟᱨ ᱨᱮᱦᱚᱸ, ᱡᱮᱢᱚᱱ ᱯᱩᱨᱱᱚ ᱵᱟᱠᱠᱚ ᱛᱮ ᱚᱱᱟ ᱨᱮᱱᱟᱜ ᱩᱛᱛᱚᱨ ᱡᱮᱢᱚᱱ ᱦᱩᱭᱩᱜ ᱢᱟ᱾ ᱮᱯᱨᱳᱯᱨᱤᱭᱮᱴ ᱥᱮᱱᱴᱮᱱᱥ᱾ ᱦᱳᱭ᱾ ᱟᱨ ᱵᱟᱠᱷᱟᱱ ᱫᱚ ᱦᱚᱭᱛᱳ ᱚᱱᱟ ᱯᱨᱚᱥᱱᱚᱭ ᱮᱢ ᱠᱮᱫᱟ ᱡᱮ ᱱᱚᱣᱟ ᱫᱚ ᱚᱠᱚᱭᱟᱜ ᱚᱞ, ᱟᱢ ᱫᱚ ᱥᱩᱫᱷᱩ ᱡᱩᱫᱤ ᱚᱱᱚᱞᱤᱭᱟᱹᱣᱟᱜ ᱧᱩᱛᱩᱢ ᱥᱮ ᱚᱱᱚᱲᱦᱤᱭᱟᱹᱣᱟᱜ ᱧᱩᱛᱩᱢ ᱮᱢ ᱚᱞ ᱠᱮᱫᱟ, ᱚᱱᱟ ᱫᱚ ᱡᱚᱛᱷᱟᱛ ᱩᱛᱛᱚᱨ ᱫᱚ ᱵᱟᱝ ᱦᱩᱭ ᱞᱮᱱᱟ᱾ ᱟᱫᱚ ᱚᱱᱟ ᱠᱚᱨᱮ ᱜᱮ ᱦᱩᱭᱩᱜ ᱠᱟᱱᱟ ᱯᱟᱹᱴᱷᱩᱣᱟᱹ ᱠᱚᱣᱟᱜ ᱢᱤᱫᱴᱮᱱ ᱦᱩᱫᱤᱥ ᱫᱚᱦᱚ ᱫᱚᱨᱠᱟᱨ ᱡᱮ ᱱᱚᱝᱠᱟᱧ ᱚᱞ ᱞᱮᱠᱷᱟᱱ ᱱᱟᱢᱵᱟᱨ ᱤᱧᱟᱹᱜ ᱰᱷᱮᱨᱚᱜᱼᱟ, ᱦᱚᱸᱜᱼᱚ ᱱᱟ ᱠᱚ ᱠᱟᱹᱴᱤᱡ ᱩᱭᱦᱟᱹᱨ᱾ ᱩᱛᱛᱚᱨ ᱫᱚ ᱡᱚᱛᱚ ᱦᱚᱲ ᱜᱮᱠᱚ ᱚᱞ ᱟᱠᱟᱫ ᱨᱮᱦᱚᱸ, ᱢᱮᱱᱠᱷᱟᱱ ᱟᱢᱟᱜ ᱚᱞ ᱨᱮᱱᱟᱜ ᱫᱷᱟᱨᱟ ᱠᱚ ᱡᱩᱫᱤ ᱠᱚ ᱧᱮᱞᱟ, ᱛᱟᱦᱚᱞᱮ ᱠᱷᱟᱱ ᱱᱟᱢᱵᱟᱨ ᱫᱚ ᱦᱟᱸᱜ ᱢᱚᱴᱟᱢᱩᱴᱤ ᱵᱟᱠᱚ ᱠᱟᱴᱟᱣᱟ᱾ ᱮᱴᱟᱜ ᱯᱟᱹᱴᱷᱩᱣᱟᱹ ᱠᱷᱚᱱ ᱫᱚ ᱵᱷᱮᱜᱟᱨᱚᱜᱼᱟ᱾ ᱮᱢᱱᱤ ᱵᱷᱮᱜᱟᱨᱚᱜ ᱠᱷᱟᱱ ᱱᱟᱢᱵᱟᱨ ᱦᱚᱸ ᱟᱢ ᱡᱟᱹᱥᱛᱤ ᱮᱢᱟᱢᱟᱭ, ᱡᱟᱦᱟᱸ ᱫᱚ ᱧᱮᱞ ᱫᱟᱭ ᱠᱷᱟᱛᱟ᱾ ᱦᱮᱸ᱾ ᱢᱟᱪᱮᱫ ᱥᱮ ᱢᱟᱪᱮᱛᱟᱹᱱᱤ᱾ ᱩᱱᱤ ᱮᱢᱛᱮ ᱟᱡ ᱛᱮᱜᱮ ᱨᱟᱹᱥᱠᱟᱹ ᱛᱮᱜᱮ ᱚᱱᱟ ᱫᱚ ᱮᱢᱚᱜᱼᱟ᱾ ᱡᱮ, ᱟᱪᱪᱷᱟ, ᱱᱤᱝᱠᱟᱹ ᱡᱟᱦᱟᱸ ᱥᱟᱶᱦᱮᱫ, ᱥᱟᱶᱦᱮᱫ ᱢᱟᱛᱚ ᱚᱱᱟ ᱫᱚ ᱢᱟᱱᱮ ᱞᱮᱝᱜᱩᱭᱮᱡᱽ ᱠᱟᱱᱟ ᱛᱚ, ᱱᱚᱣᱟ ᱨᱮ ᱠᱤ 100 ᱨᱮ 100 ᱧᱟᱢᱚᱜᱼᱟ? ᱧᱟᱢᱚᱜ ᱜᱮᱭᱟ᱾ ᱚᱱᱠᱟ ᱡᱩᱫᱤ ᱯᱟᱹᱴᱷᱩᱣᱟᱹ ᱠᱚᱣᱟᱜ ᱚᱞ ᱨᱮᱱᱟᱜ ᱤᱭᱟᱹ ᱛᱟᱦᱮᱱᱟ, ᱥᱴᱮᱱᱰᱟᱨᱰ ᱛᱟᱦᱮᱱᱟ, ᱚᱵᱚᱥᱥᱳᱭ ᱧᱟᱢᱚᱜ ᱜᱮᱭᱟ᱾ ᱪᱮᱫᱟᱜ ᱥᱮ ᱵᱟᱝᱢᱟ ᱱᱚᱜᱼᱚᱭ ᱛᱚ ᱜᱟᱱᱟᱝ ᱢᱤᱫᱴᱮᱱ ᱚᱞ, 10 ᱱᱚᱢᱵᱚᱨ ᱨᱮᱱᱟᱜ ᱯᱨᱚᱥᱱᱚ ᱨᱮᱱᱟᱜ ᱜᱟᱱᱟᱝ ᱡᱟᱦᱟᱸᱢ ᱚᱞᱟ, ᱟᱢ ᱫᱚ ᱡᱩᱫᱤ ᱚᱱᱟ ᱯᱚᱭᱮᱱᱴ ᱠᱚ ᱠᱟᱛᱮᱢ ᱚᱞᱟ, ᱛᱟᱦᱚᱞᱮ ᱠᱷᱟᱱ ᱚᱱᱟ ᱜᱟᱱᱟᱝ ᱚᱞ ᱨᱮᱱᱟᱜ ᱡᱟᱦᱟᱸ ᱤᱭᱟᱹ ᱛᱮ, ᱥᱴᱮᱱᱰᱟᱨᱰ ᱛᱮ, ᱚᱱᱟ ᱫᱚ ᱮᱴᱟᱜ ᱜᱤᱫᱽᱨᱟᱹ ᱠᱷᱚᱱᱟᱜ ᱛᱚ ᱟᱢᱟᱜ ᱛᱚ ᱟᱨᱚ ᱠᱟᱹᱴᱤᱡ ᱵᱟᱹᱲᱛᱤ ᱜᱮ ᱛᱟᱦᱮᱱ ᱠᱟᱱ ᱛᱟᱢᱟ ᱥᱴᱮᱱᱰᱟᱨᱰ᱾ ᱡᱟᱨ ᱡᱚᱱᱱᱮ ᱱᱚᱜᱼᱚ ᱱᱟ 10 ᱱᱟᱢᱵᱟᱨ ᱨᱮᱱᱟᱜ ᱦᱚᱸ ᱛᱚ ᱧᱮᱞᱟᱢ ᱟᱢ 10 ᱱᱟᱢᱵᱟᱨ ᱦᱚᱸ ᱮᱢ ᱫᱟᱲᱮᱭᱟᱢᱟ᱾ ᱟᱫᱚ ᱢᱮᱱ ᱦᱩᱭᱩᱜ ᱠᱟᱱᱟ ᱟᱢᱟᱜ ᱡᱟᱦᱟᱸ ᱚᱱᱚᱞ, ᱚᱱᱚᱬᱦᱮ, ᱠᱟᱹᱦᱱᱤ, ᱱᱚᱜᱼᱚ ᱱᱟ ᱠᱚᱨᱮ ᱢᱟ ᱟᱢ ᱡᱟᱦᱟᱸ ᱞᱮᱠᱟ ᱜᱮᱢ ᱚᱞ ᱠᱟᱫᱟ, ᱢᱚᱴᱟᱢᱩᱴᱤ ᱱᱟᱢᱵᱟᱨ ᱫᱚ ᱛᱟᱦᱮᱱ ᱜᱮᱭᱟ, ᱠᱤᱱᱛᱩ ᱜᱟᱱᱟᱝ ᱚᱞ ᱥᱚᱢᱚᱭ ᱫᱚ ᱟᱹᱰᱤ ᱜᱟᱱ ᱜᱤᱫᱽᱨᱟᱹ ᱜᱮ ᱚᱱᱠᱟ ᱯᱚᱭᱮᱱᱴ ᱠᱚ ᱵᱟᱠᱚ ᱫᱤᱥᱟᱹᱭᱟ, ᱠᱤᱱᱛᱩ ᱚᱱᱟ ᱜᱟᱱᱟᱝ ᱚᱞ ᱨᱮᱱᱟᱜ ᱡᱟᱦᱟᱸ ᱯᱚᱭᱮᱱᱴ, ᱡᱚᱛᱷᱟᱛ ᱯᱚᱭᱮᱱᱴ, ᱚᱱᱟ ᱠᱚ ᱵᱟᱠᱚ ᱮᱢᱟ᱾ ᱛᱟᱦᱞᱮ ᱦᱚᱸᱜᱼᱚ ᱱᱟ ᱠᱚᱨᱮ ᱡᱩᱫᱤ ᱟᱢᱮᱢ ᱚᱞ ᱤᱭᱟᱹ ᱫᱟᱲᱮᱭᱟᱜᱼᱟ, ᱛᱟᱦᱞᱮ ᱠᱷᱟᱱ ᱫᱚ ᱱᱟᱢᱵᱟᱨ ᱫᱚ ᱯᱩᱨᱟᱹᱯᱩᱨᱤ ᱜᱮ ᱧᱟᱢᱚᱜᱼᱟ᱾ ᱟᱨ ᱡᱮᱦᱮᱛᱩ ᱱᱚᱣᱟ ᱫᱚ ᱥᱟᱶᱦᱮᱫ ᱠᱟᱱᱟ ᱛᱚ, ᱢᱟᱱᱮ ᱥᱟᱶᱦᱮᱫ ᱫᱚ ᱯᱨᱚᱥᱱᱚ ᱨᱮᱱᱟᱜ ᱩᱛᱛᱚᱨ ᱚᱞ ᱫᱚ ᱟᱹᱰᱤ ᱢᱟᱨᱟᱝ ᱜᱮ ᱚᱞᱚᱜᱼᱟ, ᱢᱮᱱᱠᱷᱟᱱ ᱟᱢ ᱚᱸᱰᱮ ᱵᱟᱰᱟᱭ ᱦᱩᱭᱩᱜ ᱛᱟᱢᱟ ᱡᱮ ᱚᱱᱟ ᱯᱨᱚᱥᱱᱚ ᱨᱮᱱᱟᱜ ᱩᱛᱛᱚᱨ ᱡᱟᱦᱟᱸᱭ ᱠᱚᱭ ᱠᱟᱫᱟᱭ, ᱚᱱᱟ ᱨᱤᱞᱮᱴᱤᱵᱷ ᱜᱮ ᱡᱮᱢᱚᱱ ᱯᱨᱚᱥᱱᱚ ᱨᱮᱱᱟᱜ ᱩᱛᱛᱚᱨᱮᱢ ᱚᱞ ᱢᱟ᱾ ᱵᱟᱠᱷᱟᱱ ᱟᱢ ᱦᱚᱭᱛᱳ ᱚᱱᱟ ᱯᱨᱚᱥᱱᱚ ᱨᱮᱱᱟᱜ ᱩᱛᱛᱚᱨ ᱫᱚ ᱠᱤᱱᱛᱩᱢ ᱚᱞ ᱫᱟ, ᱟᱹᱰᱤ ᱢᱟᱨᱟᱝ ᱮᱢ ᱚᱞ ᱟᱠᱟᱫᱟ, ᱚᱱᱟ ᱫᱚ ᱠᱤᱱᱛᱩ ᱡᱚᱛᱷᱟᱛ ᱢᱟᱱᱮ ᱛᱮᱞᱟ ᱫᱚ ᱵᱟᱝ ᱦᱩᱭᱩᱜ ᱠᱟᱱᱟ᱾ ᱚᱞ ᱫᱚᱢ ᱚᱞ ᱟᱠᱟᱫᱟ, ᱢᱮᱱᱠᱷᱟᱱ ᱚᱱᱟ ᱫᱚ ᱢᱤᱫ ᱵᱟᱨ ᱵᱟᱠᱠᱚ ᱛᱮᱜᱮ ᱚᱱᱟ ᱠᱟᱛᱷᱟ ᱫᱚ ᱯᱩᱨᱟᱹᱣ ᱠᱚᱜᱼᱟ, ᱢᱮᱱᱠᱷᱟᱱ ᱚᱱᱟ ᱠᱟᱛᱷᱟ ᱜᱮ ᱠᱷᱟᱹᱞᱤ ᱟᱢ ᱫᱚᱢ ᱚᱨ ᱡᱮᱞᱮᱧ ᱠᱟᱜ ᱞᱮᱠᱟᱢ ᱚᱞᱟ᱾ ᱟᱫᱚ ᱦᱚᱸᱜᱼᱚ ᱱᱚᱝᱠᱟ ᱚᱞ ᱫᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱱᱚᱜᱼᱚᱭ ᱡᱮ ᱱᱚᱜᱼᱚ ᱱᱚᱣᱟ ᱚᱞ ᱛᱟᱞᱟᱛᱮ ᱱᱩᱠᱩ ᱠᱚ ᱞᱟᱦᱟ ᱦᱤᱡᱩᱜ ᱠᱟᱱᱟ ᱥᱮ ᱟᱠᱚ ᱯᱟᱲᱦᱟᱣ ᱛᱟᱞᱟᱛᱮ, ᱱᱚᱣᱟ ᱢᱟᱱᱮ ᱟᱠᱚᱣᱟᱜ ᱡᱟᱦᱟᱸ ᱥᱟᱶᱦᱮᱫ ᱯᱚᱛᱚᱵ, ᱚᱱᱟ ᱯᱚᱛᱚᱵ ᱵᱟᱫ ᱠᱟᱛᱮ ᱡᱟᱦᱟᱸ ᱫᱚ ᱢᱮᱜᱟᱡᱤᱱ ᱠᱚ ᱡᱟᱦᱟᱸ ᱠᱚ ᱦᱤᱡᱩᱜ ᱠᱟᱱ, ᱱᱟᱣᱟᱱᱟᱜ ᱢᱮᱜᱟᱡᱤᱱ ᱠᱚ, ᱱᱟᱣᱟ ᱱᱟᱣᱟ ᱠᱟᱛᱷᱟ ᱠᱚ ᱧᱟᱢ ᱫᱟᱲᱮᱭᱟᱜᱼᱟ, ᱥᱮ ᱱᱚᱜᱼᱚ ᱱᱟ ᱡᱟᱦᱟᱸ ᱰᱤᱠᱥᱱᱟᱨᱤ ᱠᱚ ᱢᱮᱱᱟᱜ ᱟᱠᱟᱫᱟ, ᱚᱱᱟᱨᱮ ᱱᱟᱣᱟᱱᱟᱜ ᱟᱹᱲᱟᱹ ᱠᱚᱠᱚ ᱧᱟᱢ ᱫᱟᱲᱮᱭᱟᱜ ᱠᱟᱱᱟ, ᱚᱱᱟ ᱠᱚᱦᱚᱸ ᱩᱱᱠᱩ ᱫᱚ ᱯᱷᱚᱞᱳ ᱦᱩᱭᱩᱜ ᱛᱟᱠᱚᱣᱟ᱾ ᱢᱟᱱᱮ ᱥᱟᱶᱦᱮᱫ ᱫᱚ ᱢᱟᱱᱮ ᱞᱟᱹᱭ ᱜᱟᱱᱚᱜᱼᱟ, ᱢᱟᱱᱮ ᱥᱤᱢᱟᱹᱦᱤᱱ ᱢᱤᱫᱴᱮᱱ ᱡᱤᱱᱤᱥ ᱠᱟᱱᱟ᱾ ᱢᱟᱱᱮ ᱥᱟᱶᱦᱮᱫ ᱫᱚ ᱢᱟᱱᱮ ᱞᱟᱹᱭ ᱜᱟᱱᱚᱜᱼᱟ, ᱠᱟᱛᱷᱟᱛᱮ ᱢᱤᱫᱴᱮᱱ ᱥᱤᱨᱡᱚᱱ ᱫᱟᱲᱮ᱾ ᱟᱢ ᱡᱚᱛᱚ ᱵᱮᱥᱤ ᱢᱟᱱᱮ ᱥᱟᱶᱦᱮᱫ ᱨᱮᱱᱟᱜ ᱠᱟᱛᱷᱟ ᱠᱚᱢ ᱯᱟᱲᱦᱟᱣᱟ, ᱟᱞᱳᱪᱚᱱᱟᱭᱟᱢ ᱥᱮᱢ ᱵᱟᱰᱟᱭ ᱫᱟᱲᱮᱭᱟᱜᱼᱟ, ᱚᱱᱟ ᱠᱚ ᱡᱩᱫᱤ ᱟᱢᱟᱜ ᱩᱛᱛᱚᱨ ᱚᱞ ᱠᱚᱨᱮᱢ ᱢᱟᱱᱮᱢ ᱥᱚᱫᱚᱨ ᱫᱟᱲᱮᱭᱟᱜᱼᱟ, ᱛᱟᱦᱚᱞᱮ ᱠᱷᱟᱱ ᱫᱚ ᱵᱷᱟᱜᱤᱜᱼᱟ᱾ ᱟᱢᱟᱜ ᱡᱟᱦᱟᱸ ᱚᱞ ᱨᱮᱱᱟᱜ ᱥᱴᱮᱱᱰᱟᱨᱰ ᱠᱚᱫᱚ ᱵᱷᱟᱜᱤᱜᱼᱟ᱾ ᱟᱨ ᱚᱱᱟ ᱠᱚ ᱨᱮᱜᱮ ᱟᱵᱚᱣᱟᱜ ᱚᱱᱟ ᱟᱹᱲᱟᱹ ᱠᱚᱦᱚᱸ, ᱜᱟᱵᱟᱱ ᱠᱚᱦᱚᱸ, ᱠᱟᱛᱷᱟ ᱠᱚᱦᱚᱸ ᱱᱚᱣᱟ ᱟᱹᱰᱤ ᱵᱷᱟᱜᱮ ᱵᱷᱟᱜᱮᱭᱟᱜ ᱛᱟᱦᱮᱱ ᱜᱮᱭᱟ᱾ ᱛᱚ ᱚᱱᱟ ᱡᱩᱫᱤ ᱟᱢ ᱥᱟᱶᱦᱮᱫ ᱨᱮᱱᱟᱜ ᱩᱛᱛᱚᱨ ᱨᱮ ᱚᱞ ᱨᱮᱢ ᱥᱚᱫᱚᱨ ᱫᱟᱲᱮᱭᱟᱜ ᱠᱷᱟᱱ ᱵᱷᱟᱜᱮ᱾ ᱟᱫᱚ ᱛᱟᱭᱚᱢ ᱫᱟᱨᱟᱢ ᱟᱨᱦᱚᱸ ᱚᱱᱠᱟ ᱜᱮ ᱦᱮᱡ ᱦᱩᱭᱩᱜᱼᱟ, ᱟᱨᱚ ᱡᱟᱦᱟᱸ ᱠᱩᱠᱞᱤ ᱠᱚ ᱛᱟᱦᱮᱱᱟ, ᱛᱟᱦᱚᱞᱮ ᱡᱟᱦᱟᱸ ᱠᱚ ᱦᱟᱸᱜ ᱞᱟᱝ ᱠᱟᱛᱷᱟ ᱞᱟᱝ ᱜᱟᱞᱢᱟᱨᱟᱣ ᱵᱟᱲᱟ ᱠᱮᱫᱟ ᱯᱟᱹᱴᱷᱩᱣᱟᱹ ᱠᱚ ᱞᱟᱜᱟᱫ ᱛᱮ, ᱡᱩᱫᱤ ᱡᱟᱦᱟᱱᱟᱜ ᱡᱩᱫᱤ ᱟᱨᱚ ᱠᱩᱠᱞᱤ ᱠᱚ ᱛᱟᱦᱮᱱᱟ, ᱛᱟᱦᱚᱞᱮ ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱮᱦᱮᱧᱟᱜ ᱛᱚ ᱱᱚᱜᱼᱚ ᱱᱟ ᱡᱟᱦᱟᱸ ᱠᱷᱚᱥᱲᱟ ᱮᱛᱚᱦᱚᱵ, ᱛᱟᱭᱚᱢ ᱫᱟᱨᱟᱢ ᱟᱨᱦᱚᱸ ᱥᱟᱛᱟᱢ ᱨᱮ ᱪᱟᱞᱟᱜ ᱟᱞᱟᱝ, ᱥᱟᱛᱟᱢ ᱨᱮ ᱢᱤᱫᱴᱟᱝ ᱢᱤᱫᱴᱟᱝ ᱠᱟᱛᱮ, ᱠᱟᱹᱡ ᱛᱤᱱᱟᱹᱜ ᱞᱟᱝ ᱫᱟᱲᱮᱭᱟᱜᱼᱟ, ᱪᱮᱫ ᱞᱮᱠᱟ ᱠᱟᱛᱮ ᱡᱮ ᱚᱱᱟ ᱠᱟᱹᱡ ᱵᱩᱡᱷᱟᱹᱣ ᱟᱠᱚ ᱠᱷᱟᱱ ᱦᱚᱭᱛᱳ ᱱᱟᱥᱮ ᱢᱟᱪᱮᱫ ᱫᱚ ᱦᱟᱸᱜ ᱠᱚ ᱢᱟᱪᱮᱫ ᱢᱟᱪᱮᱛᱟᱹᱱᱤ ᱫᱚᱠᱚ ᱞᱟᱹᱭ ᱟᱠᱚ ᱠᱟᱱ ᱜᱮᱭᱟ, ᱮᱱᱛᱮ ᱨᱮᱦᱚᱸ ᱡᱮ ᱯᱟᱞᱮᱱ ᱟᱨᱚ ᱠᱟᱹᱡ ᱠᱚ ᱧᱟᱢᱟ ᱢᱤᱫ ᱵᱟᱨ, ᱦᱮᱸ, ᱥᱚᱦᱞᱮ ᱦᱚᱨᱟ ᱱᱚᱣᱟ ᱵᱟᱵᱚᱫ ᱛᱮ ᱦᱟᱸᱜ᱾ ᱧᱟᱢᱟᱠᱚ ᱮᱵᱚᱝ ᱵᱷᱟᱜᱤᱜᱼᱟ ᱱᱚᱣᱟ ᱫᱚ᱾ ᱦᱚᱭᱛᱳ ᱤᱧ ᱢᱤᱫᱴᱮᱱ ᱚᱱᱚᱬᱦᱮ ᱨᱮᱱᱟᱜ ᱵᱷᱟᱵᱽ ᱛᱮ ᱤᱧ ᱞᱟᱹᱭ ᱠᱮᱫᱟ ᱱᱚᱜᱼᱚ ᱱᱚᱝᱠᱟ ᱠᱟᱛᱷᱟ᱾ ᱡᱮᱢᱚᱱ ᱢᱚᱱᱮ ᱦᱚᱭᱛᱳ ᱦᱩᱭᱱᱟ, ᱦᱚᱭᱛᱳ ᱱᱚᱣᱟ ᱥᱤᱧᱚᱛ ᱥᱟᱸᱜᱷᱟᱨ ᱚᱱᱚᱬᱦᱮ ᱫᱚ ᱡᱟᱦᱟᱸ ᱞᱮᱠᱟ ᱛᱚᱨᱡᱚᱢᱟᱣ ᱠᱟᱱᱟ, ᱚᱱᱟ ᱚᱱᱚᱬᱦᱮᱢ ᱯᱟᱲᱦᱟᱣ ᱞᱮᱠᱷᱟᱱ ᱫᱚ ᱟᱢ ᱯᱚᱨᱤᱥᱠᱟᱨ ᱫᱚ ᱦᱟᱸᱜ ᱵᱟᱢ ᱵᱩᱡᱷᱟᱹᱣᱟ᱾ ᱢᱮᱱᱠᱷᱟᱱ ᱱᱚᱣᱟ ᱫᱚ ᱵᱟᱝᱞᱟ ᱠᱷᱚᱱ ᱦᱟᱛᱟᱣ ᱠᱟᱱᱟ, ᱛᱚ ᱛᱟᱦᱞᱮ ᱚᱱᱟ ᱠᱚᱨᱮᱱᱟᱜ ᱤᱧ ᱪᱮᱫ ᱞᱮᱠᱟᱧ ᱵᱩᱡᱷᱟᱹᱣ ᱠᱟᱫᱟ, ᱟᱢ ᱪᱮᱫ ᱞᱮᱠᱟᱢ ᱵᱩᱡᱷᱟᱹᱣ ᱠᱟᱫᱟ, ᱚᱱᱟ ᱡᱩᱫᱤ ᱦᱟᱸᱜ ᱞᱟᱹᱭ ᱦᱩᱭᱩᱜᱼᱟ, ᱥᱮ ᱚᱸᱰᱮᱱᱟᱜ ᱯᱨᱚᱥᱱᱚ ᱚᱠᱟ ᱞᱮᱠᱟ ᱧᱩᱨᱩᱜᱼᱟ, ᱩᱛᱛᱚᱨ ᱪᱮᱫ ᱞᱮᱠᱟ ᱚᱞ ᱦᱩᱭᱩᱜᱼᱟ, ᱱᱚᱜᱼᱚ ᱱᱟ ᱠᱚ ᱡᱩᱫᱤ ᱯᱚᱨᱚᱵᱚᱨᱛᱤ ᱟᱞᱳᱪᱚᱱᱟ ᱨᱮ ᱦᱟᱸᱜ ᱞᱟᱝ ᱥᱚᱫᱚᱨ ᱫᱟᱲᱮᱭᱟᱜ ᱠᱷᱟᱱ ᱫᱚ ᱦᱚᱭᱛᱳ ᱟᱹᱰᱤ ᱜᱟᱱ ᱜᱮ ᱵᱷᱟᱜᱤᱜᱼᱟ᱾ ᱢᱟᱱᱮ ᱪᱤᱠᱟᱹᱜ ᱠᱟᱱᱟ, ᱟᱫᱚ ᱥᱟᱱᱛᱟᱲᱤ ᱛᱚᱨᱡᱚᱢᱟᱣ ᱠᱟᱫᱟ ᱠᱚ ᱡᱟᱦᱟᱸᱭ ᱚᱱᱚᱬᱦᱤᱭᱟᱹ ᱠᱚ ᱦᱟᱸᱜ, ᱦᱚᱭᱛᱳ ᱚᱱᱟ ᱠᱟᱛᱷᱟ ᱯᱚᱨᱤᱥᱠᱟᱨ ᱦᱚᱭᱛᱳ ᱵᱟᱝ ᱨᱟᱠᱟᱵ ᱟᱠᱟᱱᱟ, ᱥᱮ ᱯᱚᱨᱤᱥᱠᱟᱨ ᱚᱱᱟ ᱟᱹᱭᱟᱹᱛ ᱫᱟᱨᱟᱭ ᱛᱮ ᱵᱟᱝ ᱥᱚᱫᱚᱨᱚᱜ ᱠᱟᱱᱟ᱾ ᱛᱟᱦᱞᱮ ᱚᱱᱟ ᱠᱚ ᱠᱟᱛᱷᱟ ᱡᱩᱫᱤ ᱤᱧ ᱡᱟᱦᱟᱸ ᱞᱮᱠᱟᱧ ᱵᱩᱡᱽ ᱠᱟᱫᱟ ᱚᱱᱟᱧ ᱞᱟᱹᱭᱟ, ᱥᱮ ᱟᱢ ᱡᱟᱦᱟᱸ ᱞᱮᱠᱟᱢ ᱵᱩᱡᱽ ᱠᱟᱫᱟ ᱚᱱᱟ ᱢᱟᱱᱮ ᱯᱟᱹᱴᱷᱩᱣᱟᱹ ᱠᱚ ᱥᱟᱢᱟᱝ ᱨᱮᱞᱟᱝ ᱥᱚᱫᱚᱨᱟ, ᱛᱟᱦᱞᱮ ᱠᱷᱟᱱ ᱩᱱᱠᱩ ᱯᱟᱹᱴᱷᱩᱣᱟᱹ ᱦᱚᱸ ᱚᱱᱟ ᱢᱤᱫᱴᱷᱮᱱ ᱫᱩᱲᱩᱵ ᱠᱟᱛᱮ ᱜᱮ ᱟᱭᱢᱟ ᱜᱮᱭᱟᱱ ᱠᱚ ᱦᱟᱢᱮᱴ ᱫᱟᱲᱮᱭᱟᱜ ᱞᱮᱠᱟ ᱢᱟᱱᱮ ᱤᱧ ᱟᱥᱚᱜ ᱠᱟᱱᱟ᱾ ᱟᱪᱪᱷᱟ, ᱛᱮᱦᱮᱧ ᱫᱚ ᱡᱚᱦᱟᱨ ᱜᱮ᱾ ᱮᱸᱰᱮ ᱞᱟᱝ ᱢᱩᱪᱟᱹᱫᱟ, ᱛᱟᱭᱚᱢ ᱫᱟᱨᱟᱢ ᱟᱨᱦᱚᱸ ᱫᱚᱥᱟᱨ ᱤᱭᱟᱹ ᱞᱟᱝ ᱪᱟᱞᱟᱜᱼᱟ᱾ ᱢᱟ ᱛᱟᱦᱞᱮ, ᱡᱚᱦᱟᱨ᱾ ᱦᱮᱸ, ᱡᱚᱦᱟᱨ ᱜᱮ, ᱡᱚᱦᱟᱨ᱾